ᱥᱟᱱᱟᱢ ᱠᱚ ᱛᱟᱞᱟᱨᱮ ᱞᱟᱦᱟᱛᱮ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱛᱟᱞᱟᱨᱮ ᱟᱹᱞᱤᱧᱟᱜ ᱞᱟᱥᱟᱲᱦᱮᱫ ᱥᱟᱹᱜᱩᱱ ᱡᱚᱦᱟᱨ᱾ ᱟᱫᱚ ᱫᱮᱞᱟ ᱵᱚᱱ ᱛᱮᱦᱮᱧ ᱢᱤᱫ ᱱᱚᱝᱠᱟᱱ ᱢᱤᱫᱴᱟᱝ ᱞᱟᱹᱠᱛᱤᱭᱟᱱᱟᱜ ᱜᱟᱯᱟᱞᱢᱟᱨᱟᱣ ᱤᱫᱤ ᱠᱟᱛᱮᱱ ᱟᱵᱚ ᱛᱮᱦᱮᱧ ᱢᱤᱫᱴᱟᱝ ᱱᱚᱣᱟ ᱟᱠᱷᱲᱟ ᱵᱚᱱ ᱩᱰᱷᱟᱹᱣ ᱥᱟᱹᱜᱩᱱ ᱟᱠᱟᱫᱼᱟ᱾ ᱟᱨ ᱱᱚᱣᱟ ᱟᱠᱷᱲᱟ ᱪᱮ ᱱᱚᱣᱟ ᱜᱟᱯᱟᱞᱢᱟᱨᱟᱣ ᱨᱮᱱᱟᱝ ᱚᱱᱟ ᱩᱫᱽᱫᱮᱥᱥᱚ ᱪᱮ ᱮᱢ ᱡᱮ ᱞᱚᱠᱠᱷᱚ ᱫᱚ ᱱᱚᱣᱟ ᱜᱮ ᱠᱟᱱᱟ ᱛᱟᱵᱚᱱ, ᱡᱮ ᱱᱚᱜᱼᱚᱭ ᱱᱤᱛᱚᱜ ᱟᱵᱚ ᱥᱟᱶᱛᱟ ᱛᱟᱞᱟᱨᱮ ᱢᱤᱫᱴᱟᱝ ᱛᱤᱱᱟᱹᱜ ᱜᱟᱱ ᱚᱱᱠᱟᱱ ᱠᱩᱯᱨᱚᱛᱷᱟ ᱠᱚ ᱢᱮᱱᱟᱜᱼᱟ, ᱡᱟᱦᱟᱸ ᱡᱮ ᱢᱤᱫᱴᱟᱝ ᱚᱱᱟ ᱟᱵᱚ ᱛᱩᱞᱩᱡ ᱛᱤᱱᱟᱹᱜ ᱵᱮᱥᱚᱜ ᱠᱟᱱᱟ ᱪᱮ ᱵᱟᱹᱲᱤᱡᱚᱜ ᱠᱟᱱᱟ, ᱚᱱᱟ ᱠᱚ ᱫᱚᱦᱚ ᱠᱟᱛᱮᱱ ᱟᱵᱚ ᱢᱤᱫᱴᱟᱝ ᱠᱟᱹᱢᱤ ᱦᱚᱨᱟ ᱠᱚᱵᱚᱱ ᱞᱟᱦᱟᱭᱮᱜᱼᱟ᱾ ᱢᱮᱱᱠᱷᱟᱱ ᱱᱚᱝᱠᱟᱱ ᱢᱤᱫᱴᱟᱝ ᱜᱷᱚᱴᱚᱱ ᱱᱚᱰᱮ ᱧᱮᱞ ᱧᱟᱢ ᱟᱠᱟᱱᱟ, ᱡᱟᱦᱟᱸ ᱫᱚ ᱱᱟᱦᱟᱜ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱲᱫᱟ ᱵᱞᱚᱠ ᱵᱷᱤᱛᱤᱨ ᱡᱳᱥᱤᱯᱩᱨ ᱜᱨᱟᱢ ᱯᱚᱧᱪᱟᱭᱮᱛ ᱵᱷᱤᱛᱤᱨ ᱨᱮ ᱢᱤᱫᱴᱟᱝ ᱡᱳᱥᱤᱯᱩᱨ ᱟᱹᱛᱩ ᱢᱮᱱᱟᱜ ᱛᱟᱵᱚᱱᱟ᱾ ᱚᱱᱟ ᱡᱳᱥᱤᱯᱩᱨ ᱟᱹᱛᱩ ᱜᱨᱟᱢ ᱨᱮ ᱡᱷᱟᱹᱲᱩ ᱢᱟᱹᱨᱰᱤ ᱜᱚᱢᱠᱮ ᱛᱤᱠᱤᱱᱟᱜ ᱚᱲᱟᱜ ᱜᱷᱟᱨᱚᱸᱡᱽ ᱨᱮ ᱢᱮᱱᱫᱚ ᱢᱤᱫ ᱠᱟᱹᱢᱤ ᱦᱚᱨᱟ ᱥᱟᱡᱟᱣ ᱥᱟᱯᱲᱟᱣ ᱞᱮᱱ ᱛᱟᱦᱮᱸᱱ᱾ ᱟᱨ ᱚᱱᱟ ᱠᱟᱹᱢᱤ ᱦᱚᱨᱟ ᱫᱚ ᱱᱚᱣᱟ ᱠᱟᱱᱟ ᱡᱮ ᱟᱵᱚ ᱱᱚᱜᱼᱚᱭ ᱱᱟᱦᱟᱜ ᱵᱷᱟᱸᱰᱟᱱ ᱡᱟᱦᱟᱸ ᱵᱚᱱ ᱩᱢᱩᱜ ᱠᱟᱱᱟ, ᱜᱚᱡ ᱜᱩᱨ ᱛᱟᱭᱚᱢ ᱡᱟᱦᱟᱸ ᱵᱷᱟᱸᱰᱟᱱ ᱵᱚᱱ ᱩᱢᱩᱜ ᱠᱟᱱᱟ, ᱚᱱᱟ ᱠᱟᱹᱢᱤ ᱦᱚᱨᱟ ᱫᱚ ᱱᱚᱜᱼᱚᱭ ᱱᱚᱣᱟ ᱱᱤᱛ ᱠᱷᱚᱱ ᱞᱟᱦᱟᱛᱮ ᱡᱟᱦᱟᱸ ᱢᱤᱫᱴᱟᱝ ᱠᱟᱹᱢᱤ ᱦᱚᱨᱟ ᱛᱟᱦᱮᱸ ᱠᱟᱱ ᱛᱟᱵᱚᱱᱟ ᱟᱵᱚᱣᱟᱜ ᱟᱹᱨᱤᱪᱟᱹᱞᱤ ᱞᱮᱠᱟᱛᱮ, ᱡᱟᱦᱟᱸ ᱫᱚ ᱦᱟᱺᱰᱤ ᱠᱚᱵᱚᱱ ᱵᱚᱸᱜᱟᱭᱟ, ᱚᱱᱟ ᱥᱟᱶ ᱥᱟᱶᱛᱮ ᱚᱸᱰᱮ ᱱᱟᱦᱟᱜ ᱩᱱᱠᱩ ᱵᱟᱜ ᱵᱩᱥᱴᱩᱢ ᱪᱮ ᱵᱟᱵᱲᱮ ᱵᱩᱥᱴᱩᱢ ᱠᱚᱵᱚᱱ ᱞᱟᱜᱟᱣ ᱠᱚ ᱛᱟᱦᱮᱱ, ᱟᱨ ᱚᱱᱟ ᱨᱩᱢ ᱰᱟᱠᱟᱣ ᱠᱚ, ᱱᱚᱝᱠᱟᱱ ᱛᱤᱱᱟᱹᱜ ᱜᱟᱱ ᱯᱨᱚᱛᱷᱟ ᱛᱟᱦᱮᱸ ᱠᱟᱱᱟ, ᱚᱱᱟ ᱠᱚ ᱤᱭᱩᱡᱽ, ᱢᱮᱱᱫᱚ ᱚᱱᱟ ᱠᱚ ᱛᱩᱞᱩᱡ ᱛᱮ ᱱᱚᱣᱟ ᱟᱵᱚᱣᱟᱜ ᱵᱷᱟᱸᱰᱟᱱ ᱠᱟᱹᱢᱤ ᱦᱚᱨᱟ ᱵᱚᱱ ᱞᱟᱦᱟᱭᱮᱫ ᱛᱟᱦᱮᱱ᱾ ᱢᱮᱱᱠᱷᱟᱱ ᱱᱚᱰᱮ ᱢᱤᱫᱴᱟᱝ ᱱᱚᱝᱠᱟ ᱠᱟᱹᱡ ᱱᱟᱥᱮ ᱵᱷᱮᱜᱟᱨ ᱞᱮᱠᱟᱛᱮ ᱵᱷᱟᱸᱰᱟᱱ ᱩᱢ ᱠᱟᱹᱢᱤ ᱦᱚᱨᱟ ᱦᱩᱭᱮᱱᱟ᱾ ᱟᱨ ᱚᱱᱟ ᱫᱚ ᱢᱮᱱ ᱦᱚᱪᱚᱭᱮᱫ ᱛᱟᱵᱚᱱᱟᱠᱚ ᱡᱮ ᱵᱟᱝᱢᱟ ᱱᱚᱣᱟ ᱱᱟᱦᱟᱜ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ ᱟᱨ ᱵᱷᱟᱨᱚᱛ ᱡᱟᱠᱟᱛ ᱥᱟᱨᱱᱟ ᱫᱷᱚᱨᱚᱢ ᱢᱟᱰᱣᱟ ᱯᱟᱦᱴᱟ ᱥᱮᱱ ᱠᱷᱚᱱ ᱡᱟᱦᱟᱸ ᱢᱤᱫᱴᱟᱝ ᱥᱟᱨᱱᱟ ᱫᱷᱚᱨᱚᱢ ᱦᱚᱲ ᱦᱚᱯᱚᱱ ᱠᱚ ᱞᱟᱹᱜᱤᱫ ᱤᱭᱩᱱᱤᱯᱷᱟᱭᱤᱰ ᱨᱩᱞ ᱜᱟᱭᱤᱰ ᱵᱩᱠ ᱡᱟᱦᱟᱸ ᱢᱤᱫᱴᱟᱝ ᱥᱟᱨᱱᱟ ᱫᱷᱚᱨᱚᱢ ᱨᱮᱱᱟᱝ ᱵᱮᱱᱟᱣ ᱥᱟᱹᱜᱩᱱ ᱟᱠᱟᱱᱟ, ᱚᱱᱟ ᱜᱟᱭᱤᱰ ᱵᱩᱠ ᱨᱮᱱᱟᱝ ᱟᱹᱨᱤᱪᱟᱹᱞᱤ ᱞᱮᱠᱟᱛᱮ ᱟᱞᱮ ᱫᱚ ᱵᱷᱟᱸᱰᱟᱱ ᱩᱢ ᱠᱟᱹᱢᱤ ᱦᱚᱨᱟ ᱫᱚᱞᱮ ᱛᱚᱨᱟᱣ ᱠᱮᱜᱼᱟ ᱢᱮᱱᱛᱮ ᱠᱚ ᱞᱟᱹᱭ ᱥᱚᱫᱚᱨ ᱦᱚᱪᱚᱭᱮᱜᱼᱟ᱾ ᱛᱚ ᱚᱱᱟ ᱫᱚ ᱪᱮᱫ ᱠᱟᱱᱟ ᱟᱨ ᱪᱮᱫ ᱫᱚ ᱚᱱᱟ ᱟᱹᱨᱤᱪᱟᱹᱞᱤ ᱠᱟᱱᱟ ᱡᱟᱦᱟᱸ ᱫᱚ ᱵᱤᱱᱟᱹ ᱵᱟᱜ ᱵᱩᱥᱴᱩᱝ, ᱵᱤᱱᱟᱹ ᱦᱟᱺᱰᱤ ᱯᱟᱹᱨᱣᱟᱹ, ᱥᱟᱶᱛᱮ ᱵᱤᱱᱟᱹ ᱨᱩᱢ ᱰᱟᱠᱟᱣ, ᱱᱚᱝᱠᱟ ᱢᱤᱫᱴᱟᱝ ᱛᱤᱱᱟᱹᱜ ᱜᱟᱱ ᱥᱮᱫᱟᱭᱟᱜ ᱯᱨᱚᱛᱷᱟ ᱠᱚ ᱵᱟᱝ ᱟᱯᱱᱟᱨ ᱠᱟᱛᱮ ᱱᱟᱣᱟ ᱞᱮᱠᱟᱛᱮ ᱚᱠᱟ ᱞᱮᱠᱟ ᱵᱷᱟᱸᱰᱟᱱ ᱠᱟᱹᱢᱤ ᱦᱚᱨᱟ ᱠᱚ ᱩᱢ ᱥᱟᱹᱜᱩᱱᱮᱱ ᱛᱟᱵᱚᱱᱟ, ᱱᱚᱣᱟ ᱠᱚ ᱤᱫᱤ ᱠᱟᱛᱮᱱ ᱜᱮ ᱟᱵᱚ ᱛᱮᱦᱮᱧ ᱵᱚᱱ ᱵᱟᱰᱟᱭᱟ᱾ ᱡᱟᱦᱟᱸᱭ ᱫᱚ ᱱᱟᱦᱟᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ ᱨᱤᱱᱤᱡ ᱳᱰᱤᱥᱟ ᱯᱚᱱᱚᱛ ᱯᱟᱨᱜᱟᱱᱟ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱤᱠᱤᱱ, ᱡᱟᱦᱟᱸᱭ ᱫᱚ ᱟᱹᱞᱤᱧ ᱠᱷᱚᱱ ᱞᱮᱸᱜᱟᱛᱤ ᱯᱟᱦᱴᱟ ᱨᱮ ᱢᱮᱱᱟᱜ ᱠᱤᱱᱟ᱾ ᱟᱨ ᱱᱩᱠᱤᱱ ᱛᱤᱠᱤᱱ ᱴᱷᱮᱱ ᱠᱷᱚᱱ ᱜᱮ ᱱᱚᱣᱟ ᱟᱹᱨᱤᱪᱟᱹᱞᱤ ᱟᱨ ᱱᱚᱣᱟ ᱵᱟᱵᱚᱛ ᱛᱮ ᱱᱟᱣᱟ ᱞᱮᱠᱟᱛᱮ ᱡᱟᱦᱟᱸ ᱵᱷᱟᱸᱰᱟᱱ ᱩᱢᱩᱜ ᱠᱟᱹᱢᱤ ᱦᱚᱨᱟ ᱱᱚᱜᱼᱚᱭ ᱱᱚᱝᱠᱟ ᱥᱟᱨ ᱥᱟᱹᱜᱩᱱᱚᱜ ᱠᱟᱱᱟ, ᱡᱟᱱᱟᱢ ᱠᱷᱚᱱ ᱜᱩᱡᱩᱜ ᱫᱷᱟᱹᱨᱤᱡ ᱢᱤᱫᱴᱟᱝ ᱦᱚᱲ ᱦᱚᱯᱚᱱ ᱠᱚᱣᱟᱜ ᱡᱟᱦᱟᱸ ᱥᱮᱫᱟᱭᱟᱜ ᱟᱹᱨᱤᱪᱟᱹᱞᱤ ᱛᱮ ᱠᱷᱚᱱ ᱱᱟᱥᱮ ᱟᱹᱨᱩ ᱯᱷᱮᱨᱟᱣ ᱠᱟᱛᱮ ᱱᱟᱣᱟ ᱟᱹᱨᱤᱪᱟᱹᱞᱤ ᱡᱟᱦᱟᱸ ᱦᱚᱨ ᱰᱟᱦᱟᱨ ᱛᱮ ᱛᱟᱲᱟᱢᱚᱜ ᱠᱟᱱᱟ, ᱱᱚᱣᱟ ᱠᱚᱫᱚ ᱪᱮᱫ ᱠᱟᱱᱟ? ᱥᱮᱫᱟᱭ ᱢᱤᱫ ᱞᱮᱠᱟ, ᱱᱤᱛᱚᱜ ᱢᱤᱫ ᱞᱮᱠᱟ, ᱱᱚᱝᱠᱟ ᱟᱹᱨᱩ ᱯᱷᱮᱨᱟᱣ ᱟᱵᱚ ᱛᱟᱞᱟᱨᱮ ᱪᱮᱫᱟᱜ ᱞᱟᱹᱠᱛᱤ ᱯᱟᱲᱟᱣ ᱮᱱᱟ? ᱟᱨ ᱱᱚᱣᱟ ᱥᱟᱶᱛᱟ ᱛᱟᱞᱟᱨᱮ ᱱᱚᱝᱠᱟᱱ ᱟᱹᱨᱤᱪᱟᱹᱞᱤ ᱛᱮᱦᱮᱧ ᱟᱯᱱᱟᱨ ᱦᱩᱭ ᱟᱵᱚᱱᱟ ᱪᱮ ᱵᱟᱭ ᱟᱯᱱᱟᱨ ᱦᱩᱭ ᱟᱵᱚᱱᱟ? ᱱᱚᱣᱟ ᱠᱚ ᱛᱤᱱᱟᱹᱜ ᱡᱩᱠᱛᱤ ᱡᱩᱠᱛᱚ, ᱛᱤᱱᱟᱹᱜ ᱩᱪᱤᱛ ᱨᱮᱱᱟᱜ ᱠᱟᱱᱟ ᱪᱮ ᱵᱟᱝ ᱠᱟᱱᱟ, ᱱᱚᱣᱟ ᱠᱚ ᱤᱫᱤ ᱠᱟᱛᱮᱱ ᱜᱮ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱤᱠᱤᱱ ᱴᱷᱮᱱ ᱠᱷᱚᱱ ᱵᱚᱱ ᱵᱟᱰᱟᱭᱟ᱾ ᱟᱫᱚ ᱚᱱᱟ ᱞᱮᱠᱟᱛᱮ ᱯᱩᱭᱞᱩ ᱠᱩᱠᱞᱤ ᱞᱮᱠᱟᱛᱮ ᱵᱚᱱ ᱫᱚᱦᱚᱭᱮᱫᱼᱟ ᱢᱟᱱᱚᱛᱟᱱ ᱠᱟᱹᱲᱩ ᱢᱩᱨᱢᱩ ᱜᱚᱢᱠᱮ ᱛᱤᱠᱤᱱ ᱴᱷᱮᱱ ᱡᱮ, ᱜᱚᱢᱠᱮ, ᱱᱚᱣᱟ ᱥᱟᱨᱱᱟ ᱢᱤᱰᱤᱭᱟ ᱛᱮᱦᱮᱧ ᱟᱥᱚᱜ ᱠᱟᱱᱟ ᱟᱨ ᱟᱵᱚ ᱡᱟᱦᱟᱸ ᱦᱚᱲ ᱦᱚᱯᱚᱱ ᱠᱚ ᱛᱟᱵᱚᱱ ᱠᱚ ᱧᱮᱞᱮᱫ ᱛᱟᱵᱚᱱᱟ, ᱟᱵᱚᱨᱮᱱ ᱥᱟᱨᱱᱟ ᱢᱤᱰᱤᱭᱟ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱦᱚᱲ ᱦᱚᱯᱚᱱ ᱠᱚ, ᱩᱱᱠᱩ ᱠᱚ ᱛᱟᱞᱟᱨᱮ ᱱᱚᱣᱟ ᱟᱹᱵᱤᱱ ᱥᱤᱫᱷᱟᱹ ᱥᱟᱫᱷᱟ ᱵᱷᱟᱥᱟ ᱛᱮ ᱠᱟᱹᱡ ᱞᱟᱹᱭ ᱯᱩᱥᱴᱟᱹᱣ ᱟᱠᱚ ᱵᱤᱱ ᱛᱟᱵᱚᱱ ᱡᱮ ᱟᱵᱚ ᱥᱟᱶᱛᱟ ᱛᱟᱞᱟᱨᱮ ᱩᱱᱫᱤᱱ ᱦᱚᱸ ᱟᱹᱨᱤᱪᱟᱹᱞᱤ ᱛᱟᱦᱮᱸ ᱠᱟᱱ ᱜᱮᱭᱟ, ᱚᱱᱟ ᱟᱹᱨᱤᱪᱟᱹᱞᱤ ᱞᱮᱠᱟ ᱛᱮᱜᱮ ᱵᱤᱦᱟ, ᱵᱟᱯᱞᱟ, ᱵᱷᱟᱸᱰᱟᱱ, ᱜᱩᱸᱰᱟᱹᱱ, ᱪᱷᱩᱛ, ᱪᱷᱟᱹᱴᱭᱟᱹᱨ ᱡᱚᱛᱚᱣᱟᱜ ᱵᱚᱱ ᱯᱟᱞᱚᱱ ᱟᱹᱜᱩ ᱟᱠᱟᱫᱼᱟ, ᱠᱟᱹᱢᱤ ᱵᱚᱱ ᱛᱚᱨᱟᱣ ᱟᱹᱜᱩ ᱟᱠᱟᱫᱼᱟ᱾ ᱢᱮᱱᱠᱷᱟᱱ ᱱᱤᱛᱚᱜ ᱱᱚᱝᱠᱟ ᱪᱮᱫ ᱫᱤᱱ, ᱪᱮᱫᱟᱜ ᱱᱚᱝᱠᱟ ᱞᱟᱹᱠᱛᱤ ᱯᱟᱲᱟᱣ ᱮᱱᱟ ᱡᱮ ᱛᱤᱱᱟᱹᱜ ᱜᱟᱱ ᱟᱹᱨᱤᱪᱟᱹᱞᱤ ᱟᱵᱚ ᱟᱹᱨᱩ ᱯᱷᱮᱨᱟᱣ ᱛᱮ ᱯᱟᱲᱟᱣ ᱟᱵᱚᱱ ᱠᱟᱱᱟ? ᱟᱨ ᱱᱚᱜᱼᱚᱭ ᱡᱮ ᱱᱟᱦᱟᱜ ᱡᱟᱦᱟᱸ ᱵᱤᱱᱟᱹ ᱦᱟᱺᱰᱤ ᱟᱨ ᱵᱤᱱᱟᱹ ᱨᱩᱢ ᱰᱟᱠᱟᱣ, ᱵᱤᱱᱟᱹ ᱵᱟᱜ ᱵᱩᱥᱴᱩᱢ, ᱱᱚᱝᱠᱟ ᱛᱤᱱᱟᱹᱜ ᱜᱟᱱ ᱥᱮᱫᱟᱭ ᱯᱨᱚᱛᱷᱟ ᱠᱚ ᱵᱟᱝ ᱟᱯᱱᱟᱨ ᱠᱟᱛᱮ ᱱᱟᱣᱟ ᱞᱮᱠᱟᱛᱮ ᱵᱷᱟᱸᱰᱟᱱ ᱠᱟᱹᱢᱤ ᱦᱚᱨᱟ ᱦᱩᱭ ᱯᱟᱨᱚᱢᱮᱱᱟ, ᱛᱚ ᱱᱚᱣᱟ ᱫᱚ ᱮᱠᱪᱩᱭᱮᱞᱤ ᱪᱮᱫ ᱠᱟᱱᱟ ᱟᱨ ᱪᱮᱫ ᱞᱮᱠᱟ ᱱᱚᱝᱠᱟ ᱦᱩᱭᱱᱟ, ᱱᱚᱣᱟ ᱨᱮᱱᱟᱝ ᱜᱟᱹᱦᱤᱨ ᱠᱟᱛᱷᱟ ᱠᱟᱹᱡ ᱞᱟᱹᱭ ᱥᱚᱫᱚᱨ ᱟᱵᱚᱱ ᱵᱤᱱ᱾ ᱞᱟᱦᱟᱛᱮ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱢᱟᱹᱱ ᱠᱟᱹᱲᱩᱨᱟᱢ ᱢᱩᱨᱢᱩ᱾ ᱟᱹᱞᱤᱧ ᱫᱚ ᱳᱰᱤᱥᱟ ᱯᱚᱱᱚᱛ ᱯᱟᱨᱜᱟᱱᱟ᱾ ᱟᱫᱚ ᱱᱚᱜᱼᱚᱭ ᱪᱟᱞᱟᱣᱮᱱ ᱯᱷᱮᱵᱽᱨᱩᱣᱟᱨᱤ 21-22 ᱨᱟᱢᱜᱚᱲ ᱟᱹᱛᱩ ᱨᱮ ᱱᱚᱣᱟ ᱵᱷᱟᱸᱰᱟᱱ ᱠᱟᱹᱢᱤ ᱦᱚᱨᱟ ᱦᱩᱭᱮᱱᱟ ᱥᱚᱢᱟᱭ ᱵᱟᱥᱠᱮ ᱚᱲᱟᱜ ᱨᱮ᱾ ᱟᱨ ᱚᱱᱠᱟᱜᱮ ᱯᱷᱮᱵᱽᱨᱩᱣᱟᱨᱤ 24 ᱛᱟᱹᱨᱤᱠᱷ ᱱᱚᱰᱮ ᱡᱚᱥᱯᱩᱨ ᱡᱷᱟᱹᱰᱩ ᱢᱟᱹᱨᱰᱤ ᱚᱲᱟᱜ ᱨᱮ ᱱᱚᱣᱟ ᱱᱟᱣᱟ ᱞᱮᱠᱟᱛᱮ ᱱᱚᱣᱟ ᱵᱷᱟᱸᱰᱟᱱ ᱠᱟᱹᱢᱤ ᱦᱚᱨᱟ ᱥᱟᱹᱛ ᱟᱠᱟᱱᱟ᱾ ᱟᱫᱚ ᱱᱚᱜᱼᱚᱭ ᱥᱮᱫᱟᱭ ᱫᱚ ᱡᱟᱦᱟᱸᱭ ᱜᱮ ᱵᱷᱟᱸᱰᱟᱱᱚᱜ ᱠᱷᱟᱱ ᱢᱟᱱᱮ ᱨᱩᱢ ᱰᱟᱠᱟᱣ ᱦᱩᱭᱩᱜ ᱛᱟᱦᱮᱱ ᱟᱨ ᱵᱟᱜ ᱵᱩᱥᱴᱩᱢ ᱠᱚ, ᱵᱷᱟᱹᱰᱟᱹᱨᱤ ᱨᱤᱫᱟᱹᱭ ᱠᱚ, ᱱᱩᱠᱩ ᱠᱚᱠᱚ ᱞᱟᱜᱟᱣᱮᱫ ᱠᱚ ᱛᱟᱦᱮᱱ᱾ ᱟᱨ ᱚᱱᱟ ᱫᱚ ᱟᱹᱰᱤᱜᱟᱱ ᱥᱚᱢᱚᱭ ᱦᱟᱛᱟᱣᱮᱫᱼᱟ᱾ ᱟᱨ ᱢᱟᱱᱮ 4 ᱢᱟᱦᱟ ᱜᱟᱱ ᱮᱱᱟᱝ ᱢᱤᱫᱴᱟᱝ ᱵᱷᱟᱸᱰᱟᱱ ᱠᱟᱹᱢᱤ ᱦᱚᱨᱟ ᱪᱟᱵᱟᱜ ᱠᱟᱱᱟ᱾ ᱟᱫᱚ ᱱᱤᱛᱚᱜᱟᱜ ᱥᱚᱢᱚᱭ ᱟᱨ ᱱᱚᱣᱟ ᱱᱤᱛᱟᱜ ᱡᱩᱜᱽ ᱤᱫᱤ ᱠᱟᱛᱮᱱ ᱛᱟᱲᱟᱢ ᱦᱩᱭᱩᱜᱼᱟ, ᱡᱮ ᱱᱚᱣᱟ ᱥᱚᱢᱟᱡᱽ ᱥᱟᱶᱛᱮ ᱱᱩᱭ ᱡᱩᱜᱽ ᱦᱚᱸ ᱯᱟᱸᱡᱟ ᱛᱮᱜᱮ ᱦᱩᱭᱩᱜᱼᱟ᱾ ᱟᱫᱚ ᱱᱚᱜᱼᱚᱭ ᱡᱟᱦᱟᱸ ᱨᱩᱢ ᱰᱟᱠᱟᱣ ᱵᱚ ᱢᱮᱱᱮᱜᱼᱟ, ᱢᱮᱱᱠᱷᱟᱱ ᱱᱚᱣᱟ ᱨᱩᱢ ᱰᱟᱠᱟᱣ ᱫᱚ ᱢᱮᱱᱟ ᱵᱟᱝᱟ ᱵᱚᱸᱜᱟᱭ ᱨᱚᱲ ᱠᱟᱱᱟ, ᱢᱮᱱᱠᱷᱟᱱ ᱚᱸᱰᱮ ᱢᱟ ᱵᱚᱸᱜᱟ ᱢᱟ ᱵᱟᱭ ᱛᱟᱦᱮᱱ ᱠᱟᱱᱟ᱾ ᱩᱱᱤ ᱚᱠᱚᱭ ᱵᱚ ᱨᱩᱢ ᱟᱠᱟᱫᱮ, ᱩᱱᱤ ᱦᱚᱲ ᱜᱮᱭ ᱨᱚᱲ ᱠᱟᱱᱟ᱾ ᱢᱮᱱᱠᱷᱟᱱ ᱩᱱᱤᱭᱟᱜ ᱢᱚᱱ ᱨᱮ ᱚᱠᱟ ᱞᱮᱠᱟᱱ ᱠᱟᱛᱷᱟ ᱪᱮᱫ ᱠᱚ ᱛᱟᱦᱮᱱᱟ, ᱢᱮᱱᱠᱷᱟᱱ ᱟᱹᱰᱤᱜᱟᱱ ᱡᱟᱭᱜᱟ ᱨᱮ ᱧᱮᱞ ᱮᱱᱟ ᱡᱮ ᱵᱟᱝᱟ, ᱢᱟᱱᱮ ᱚᱱᱟ ᱨᱩᱢᱩᱜ ᱡᱟᱭᱜᱟ ᱨᱮ ᱦᱟᱹᱱᱤ ᱱᱟᱹᱭ ᱚᱱᱠᱟ ᱰᱟᱹᱱ ᱦᱚᱸᱠᱚ ᱫᱚᱥ ᱠᱚᱣᱟ, ᱟᱨ ᱵᱟᱝᱠᱷᱟᱱ ᱱᱚᱜᱼᱚᱭ ᱢᱤᱢᱤᱫᱴᱟᱝ ᱡᱟᱭᱜᱟ ᱨᱮᱫᱚ ᱨᱩᱢ ᱠᱟᱛᱮᱫ ᱵᱷᱟᱸᱰᱟᱱ ᱨᱮ ᱡᱮ ᱵᱟᱝᱟ ᱤᱧ ᱞᱟᱹᱜᱤᱫ ᱫᱟᱲᱮ ᱟᱡ ᱛᱮᱜᱮᱭ ᱦᱤᱡᱩᱜᱼᱟ, ᱜᱚᱲᱟ ᱡᱷᱤᱡ ᱯᱮ, ᱱᱚᱝᱠᱟᱱ ᱠᱟᱛᱷᱟ ᱦᱚᱸ ᱦᱮᱡ ᱟᱠᱟᱱᱟ᱾ ᱟᱫᱚ ᱚᱱᱟ ᱜᱚᱲᱟ ᱵᱷᱤᱛᱤᱨ ᱫᱚ ᱢᱤᱫᱴᱟᱝ ᱦᱚᱲ ᱚᱸᱰᱮ ᱠᱚ ᱵᱚᱞᱚ ᱦᱚᱪᱚ ᱠᱟᱭᱟ ᱢᱟᱲᱟᱝ ᱛᱮ᱾ ᱟᱫᱚ ᱩᱱᱤ ᱟᱹᱥᱟᱹᱢᱤ ᱠᱚ ᱢᱮᱛᱟᱭᱟ, "ᱜᱚᱲᱟ ᱛᱟᱢ ᱡᱷᱤᱡ ᱢᱮ ᱱᱟᱦᱟᱜ, ᱟᱨ ᱱᱩᱭ ᱡᱟᱦᱟᱸᱭ ᱜᱩᱨ ᱟᱠᱟᱱ ᱦᱚᱲ ᱞᱟᱹᱜᱤᱫ, ᱩᱱᱤ ᱞᱟᱹᱜᱤᱫ ᱫᱟᱲᱮ ᱱᱟᱦᱟᱜ ᱟᱡ ᱛᱮᱜᱮᱭ ᱦᱤᱡᱩᱜᱼᱟ᱾" ᱩᱱᱤ ᱨᱩᱢᱩᱜᱤᱡ ᱮ ᱢᱮᱱᱟ, "ᱤᱧ ᱞᱟᱹᱜᱤᱫ ᱫᱟᱲᱮ ᱫᱚ ᱟᱡ ᱛᱮᱜᱮᱭ ᱦᱤᱡᱩᱜᱼᱟ᱾" ᱟᱫᱚ ᱜᱚᱲᱟ ᱠᱚ ᱡᱷᱤᱡ ᱠᱟᱜᱼᱟ, ᱮᱱᱠᱷᱟᱱ ᱢᱤᱫ ᱦᱚᱲ ᱢᱟᱲᱟᱝ ᱨᱮᱭ ᱵᱚᱞᱚ ᱠᱚᱜᱼᱟ, ᱩᱱᱤ ᱫᱚ ᱴᱟᱴᱠᱟ ᱩᱱᱤ ᱰᱟᱹᱝᱨᱤ ᱫᱚᱭ ᱪᱟᱭᱞᱚᱢᱮ ᱢᱚᱪᱲᱟᱣ ᱜᱚᱫ ᱠᱟᱭᱟ, ᱤᱱᱟᱹᱠᱷᱟᱱ ᱫᱟᱹᱲ ᱠᱟᱛᱮ ᱚᱰᱚᱠᱚᱜᱼᱟ᱾ ᱟᱫᱚ ᱠᱚ ᱢᱮᱱᱟ, "ᱦᱟᱹᱱᱤ ᱤᱧ ᱞᱟᱹᱜᱤᱫ ᱫᱟᱲᱮᱭ ᱚᱰᱚᱠᱮᱱᱟ, ᱟᱫᱚ ᱤᱧ ᱫᱚ ᱱᱩᱭ ᱜᱮ ᱠᱩᱴᱟᱹᱢᱟᱹᱧ ᱯᱮ᱾" ᱟᱫᱚ ᱱᱚᱜᱼᱚᱭ ᱱᱚᱝᱠᱟ ᱱᱚᱣᱟ ᱡᱚᱢ ᱞᱚᱵᱽ ᱞᱟᱞᱚᱪ ᱛᱮ ᱦᱚᱲ ᱨᱩᱢ, ᱚᱱᱟ ᱫᱚ ᱨᱩᱢ ᱵᱚᱸᱜᱟ ᱧᱩᱛᱩᱢ ᱛᱮ ᱚᱱᱟ ᱵᱟᱹᱲᱤᱡ ᱥᱮᱫ ᱠᱚ ᱤᱫᱤ ᱠᱮᱜᱼᱟ᱾ ᱟᱫᱚ ᱱᱚᱣᱟ ᱠᱚ ᱦᱩᱫᱤᱥ ᱠᱟᱛᱮᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱤᱭᱩᱱᱤᱯᱷᱟᱭᱤᱰ ᱨᱩᱞ ᱜᱟᱭᱤᱰ ᱵᱩᱠ ᱟᱫᱷᱟᱨ ᱛᱮ ᱛᱮᱦᱮᱧ ᱚᱱᱟ ᱨᱩᱢ ᱰᱟᱠᱟᱣ ᱵᱟᱝ ᱠᱟᱛᱮᱱ ᱟᱵᱚ ᱜᱩᱞᱟᱹᱭ ᱛᱮ ᱵᱟᱨᱭᱟ ᱵᱚᱱ ᱜᱩᱨᱤᱡ ᱠᱮᱜᱼᱟ, ᱢᱤᱫᱴᱟᱝ ᱫᱚ ᱢᱟᱨᱟᱝ ᱵᱩᱨᱩ ᱧᱩᱛᱩᱢ ᱛᱮ ᱟᱨ ᱢᱤᱫᱴᱤᱡ ᱫᱚ ᱩᱱᱤ ᱡᱟᱦᱟᱸᱭ ᱜᱩᱨ ᱟᱠᱟᱱ ᱧᱩᱛᱩᱢ ᱛᱮ᱾ ᱟᱫᱚ ᱚᱸᱰᱮ ᱜᱮ ᱟᱵᱚ ᱡᱟᱦᱟᱸ ᱵᱚᱸᱜᱟ ᱨᱮᱱᱟᱝ ᱠᱟᱛᱷᱟ, ᱡᱟᱦᱟᱸ ᱜᱮ ᱚᱲᱟᱜ ᱨᱮᱱᱟᱝ ᱞᱟᱹᱰᱩ, ᱢᱤᱴᱷᱟᱹᱭ ᱪᱮ ᱯᱤᱴᱷᱟᱹ ᱛᱟᱵᱮᱱ, ᱚᱱᱟ ᱠᱚ ᱵᱚᱸᱜᱟᱭᱮᱱᱟ᱾ ᱟᱨ ᱚᱸᱰᱮ ᱫᱚ ᱱᱚᱣᱟ ᱦᱟᱺᱰᱤ ᱵᱚᱫᱚᱞ ᱛᱮᱫᱚ ᱵᱮᱨᱮᱞ ᱫᱟᱜ ᱵᱚᱱ ᱮᱢ ᱠᱮᱜᱼᱟ᱾ ᱠᱟᱨᱚᱱ ᱫᱚ ᱥᱮᱫᱟᱭ ᱦᱚᱸ ᱱᱚᱣᱟ ᱜᱮᱠᱚ ᱨᱚᱲᱟ ᱡᱮ ᱩᱱᱤ ᱫᱚ ᱫᱟᱜ ᱠᱚᱠᱚᱭᱤᱡ᱾ ᱟᱫᱚ ᱫᱟᱜ ᱠᱚᱠᱚᱭᱤᱡ ᱫᱚ ᱩᱱᱤ ᱫᱚ ᱫᱟᱜ ᱡᱟᱭᱜᱟ ᱨᱮ ᱩᱱᱤ ᱫᱚ ᱯᱟᱹᱨᱣᱟᱹ ᱪᱮ ᱦᱟᱺᱰᱤ ᱠᱚ ᱮᱢᱟ ᱠᱚ ᱠᱟᱱ ᱛᱟᱦᱮᱸᱱ᱾ ᱢᱮᱱᱠᱷᱟᱱ ᱛᱮᱦᱮᱧ ᱚᱱᱟ ᱡᱤᱱᱤᱥ ᱵᱟᱝ ᱠᱟᱛᱮᱱ ᱫᱟᱜ ᱠᱚᱭ ᱡᱟᱭᱜᱟ ᱨᱮᱫᱚ ᱚᱱᱟ ᱫᱚ ᱫᱟᱜ ᱜᱮ ᱵᱚᱸᱜᱟᱭᱮᱱᱟ᱾ ᱟᱨ ᱱᱚᱝᱠᱟ ᱠᱟᱛᱮᱫ ᱚᱱᱟ ᱨᱩᱢ ᱰᱟᱠᱟᱣ ᱠᱟᱹᱢᱤ ᱦᱚᱨᱟ ᱫᱚ ᱚᱱᱟ ᱫᱚ ᱠᱮᱪᱮᱫ ᱮᱱᱟ᱾ ᱚᱱᱟ ᱛᱟᱭᱚᱢ ᱟᱵᱚ ᱱᱚᱰᱮ ᱨᱩᱢ ᱰᱟᱠᱟᱣ ᱛᱟᱭᱚᱢ ᱡᱟᱦᱟᱸ ᱟᱵᱚ ᱡᱤᱞᱤᱧ ᱦᱚᱨ ᱥᱤᱢ ᱵᱚᱱ ᱵᱚᱸᱜᱟ ᱠᱚᱣᱟ, ᱟᱫᱚ ᱡᱤᱞᱤᱧ ᱦᱚᱨ ᱥᱤᱢ ᱦᱚᱸ ᱵᱷᱤᱛᱟᱹᱨ ᱨᱮ ᱩᱱᱠᱩ ᱯᱮᱭᱟ ᱠᱚ ᱵᱚᱸᱜᱟᱭᱮᱱᱟ, ᱢᱤᱫᱴᱟᱝ ᱯᱩᱸᱰᱤᱡ ᱢᱟᱨᱟᱝ ᱵᱩᱨᱩ ᱧᱩᱛᱩᱢ ᱛᱮ, ᱢᱤᱫᱴᱟᱝ ᱦᱮᱲᱟᱜᱤᱡ ᱡᱟᱦᱮᱨ ᱟᱭᱳ ᱧᱩᱛᱩᱢ ᱛᱮ, ᱟᱨ ᱢᱤᱫᱴᱤᱡ ᱟᱨᱟᱜ ᱥᱟᱺᱰᱤ, ᱩᱱᱤ ᱫᱚ ᱟᱵᱚ ᱞᱤᱴᱟᱹ ᱢᱚᱬᱮ ᱠᱚ ᱧᱩᱛᱩᱢ ᱛᱮ ᱠᱚ ᱵᱚᱸᱜᱟᱜᱼᱟ᱾ ᱟᱫᱚ ᱩᱱᱠᱩ ᱦᱚᱸ, ᱩᱱᱠᱩ ᱵᱚᱸᱜᱟ ᱛᱟᱭᱚᱢ ᱦᱟᱺᱰᱤ ᱠᱚ ᱪᱚᱰᱚᱨ ᱛᱟᱦᱮᱱ, ᱢᱮᱱᱠᱷᱟᱱ ᱱᱤᱛᱟᱜ ᱥᱚᱢᱚᱭ ᱨᱮᱫᱚ ᱟᱵᱚ ᱦᱟᱺᱰᱤ ᱵᱟᱝ ᱪᱚᱰᱚᱨ ᱠᱟᱛᱮᱱ ᱚᱸᱰᱮ ᱫᱚ ᱵᱮᱨᱮᱞ ᱫᱟᱜ ᱜᱮᱵᱚᱱ ᱪᱚᱰᱚᱨ ᱠᱮᱜᱼᱟ᱾ ᱚᱱᱟ ᱛᱟᱭᱚᱢ ᱟᱵᱚ ᱥᱟᱥᱟᱝ ᱫᱟᱜ ᱫᱩᱞ ᱞᱟᱹᱜᱤᱫ ᱟᱹᱛᱩ ᱵᱟᱦᱮᱨ ᱫᱚ ᱵᱟᱹᱴᱤᱭᱟᱹ ᱟᱵᱚ ᱵᱚᱱ ᱚᱰᱚᱠ ᱞᱟᱹᱜᱤᱫ ᱵᱚᱱ ᱥᱟᱯᱲᱟᱣ ᱮᱱᱟ᱾ ᱠᱩᱲᱤ ᱠᱚᱫᱚ ᱟᱠᱚᱣᱟᱜ ᱢᱮᱱᱠᱷᱟᱱ ᱞᱚᱴᱟ ᱨᱮ ᱵᱮᱨᱮᱞ ᱫᱟᱜ, ᱵᱟᱹᱴᱤ ᱨᱮ ᱥᱟᱥᱟᱝ ᱫᱟᱜ ᱟᱨ ᱜᱩᱞᱟᱹᱪᱤ ᱵᱟᱦᱟ, ᱟᱨ ᱥᱟᱶᱛᱮ ᱟᱠᱚ ᱱᱚᱣᱟ ᱥᱟᱠᱟᱢ, ᱫᱟᱹᱛᱟᱹᱣᱱᱤ, ᱱᱟᱲᱠᱟ ᱦᱟᱥᱟ, ᱱᱚᱣᱟ ᱠᱚᱠᱚ ᱥᱟᱯᱲᱟᱣᱟ᱾ ᱥᱟᱯᱲᱟᱣ ᱠᱮᱫ ᱛᱟᱭᱚᱢ ᱫᱚ ᱚᱸᱰᱮ ᱟᱵᱚ ᱠᱚᱲᱟ ᱠᱚᱦᱚᱸ ᱚᱱᱠᱟᱜᱮ ᱠᱚᱲᱟ ᱵᱟᱠᱷᱨᱟ ᱦᱚᱸ ᱫᱟᱹᱛᱟᱹᱣᱱᱤ, ᱥᱟᱠᱟᱢ ᱟᱨ ᱱᱟᱲᱠᱟ ᱦᱟᱥᱟ ᱟᱨ ᱥᱩᱱᱩᱢ, ᱱᱚᱣᱟ ᱠᱚ ᱥᱟᱯᱲᱟᱣ ᱠᱟᱛᱮᱱ ᱛᱟᱭᱚᱢ ᱟᱹᱛᱩ ᱵᱟᱦᱮᱨ ᱥᱟᱥᱟᱝ ᱫᱟᱜ ᱫᱩᱞ ᱵᱚ ᱚᱰᱚᱠᱚᱜᱼᱟ᱾ ᱥᱟᱥᱟᱝ ᱫᱟᱜ ᱱᱚᱣᱟ ᱫᱩᱞ ᱨᱮ ᱚᱸᱰᱮ ᱦᱚᱸ ᱥᱮᱫᱟᱭᱟᱜ ᱞᱮᱠᱟ ᱛᱮᱫᱚ ᱡᱮ ᱚᱸᱰᱮ ᱟᱠᱚ ᱫᱟᱜ ᱠᱚ ᱫᱩᱞᱟ, ᱥᱟᱥᱟᱝ ᱫᱟᱜ ᱠᱚ ᱫᱩᱞᱟ, ᱟᱨᱚ ᱦᱟᱺᱰᱤ ᱠᱚ ᱫᱩᱞ ᱛᱟᱦᱮᱱ᱾ ᱢᱮᱱᱠᱷᱟᱱ ᱟᱵᱚ ᱫᱚ ᱚᱸᱰᱮ ᱵᱮᱨᱮᱞ ᱫᱟᱜ ᱠᱚ ᱫᱩᱞ ᱠᱮᱜᱼᱟ, ᱥᱟᱥᱟᱝ ᱫᱟᱜ ᱠᱚ ᱫᱩᱞ ᱠᱮᱜᱼᱟ, ᱚᱱᱟ ᱛᱟᱭᱚᱢ ᱡᱟᱝ ᱵᱟᱦᱟ ᱵᱮᱨᱮᱞ ᱫᱟᱜ ᱛᱮᱠᱚ ᱟᱹᱨᱩᱵ ᱯᱷᱩᱨᱪᱟᱹ ᱠᱮᱜᱼᱟ, ᱢᱮᱱᱠᱷᱟᱱ ᱦᱟᱺᱰᱤ ᱫᱚ ᱚᱸᱰᱮ ᱦᱚᱸ ᱵᱟᱵᱚᱱ ᱞᱟᱜᱟᱣ ᱞᱟᱜᱼᱟ᱾ ᱟᱫᱚ ᱚᱱᱮ ᱟᱹᱛᱩ ᱵᱟᱦᱮᱨ ᱠᱷᱚᱱ ᱜᱮ ᱦᱟᱱᱛᱮ ᱚᱸᱰᱮ ᱠᱷᱚᱱ ᱜᱮ ᱡᱤᱞᱤᱧ ᱰᱟᱦᱟᱨ ᱠᱚ ᱪᱟᱞᱟᱣ ᱮᱱᱟ ᱱᱟᱹᱭ ᱜᱷᱟᱴ ᱥᱮᱱ᱾ ᱟᱨ ᱚᱸᱰᱮ ᱠᱷᱚᱱ ᱜᱮ ᱠᱩᱲᱤ ᱠᱚ ᱟᱨ ᱵᱟᱫ ᱵᱟᱹᱠᱤ ᱠᱚᱲᱟ ᱠᱚ ᱢᱚᱬᱮ ᱦᱚᱲ ᱠᱚ, ᱩᱱᱠᱩ ᱦᱚᱸ ᱟᱦᱟᱨ ᱜᱷᱟᱴ ᱥᱮᱱ ᱚᱱᱟ ᱵᱷᱟᱸᱰᱟᱱ ᱩᱢᱩᱜ ᱠᱚ ᱚᱰᱚᱠ ᱮᱱᱟ᱾ ᱡᱮ ᱠᱟᱹᱢᱤ ᱵᱟᱝ ᱱᱚᱣᱟ ᱫᱚ ᱰᱚᱵᱚᱞ ᱞᱟᱹᱜᱤᱫ ᱛᱮ, ᱱᱚᱣᱟ ᱫᱚ ᱟᱞᱚ ᱫᱚᱲᱦᱟᱜ ᱢᱟ, ᱢᱤᱫ ᱫᱷᱟᱣ ᱨᱮ ᱠᱟᱹᱢᱤ ᱪᱟᱵᱟᱜ ᱞᱟᱹᱜᱤᱫ ᱛᱮ ᱢᱤᱫ ᱫᱷᱟᱣ ᱛᱮ ᱱᱚᱣᱟ ᱠᱟᱹᱢᱤ ᱦᱚᱨᱟ ᱥᱟᱹᱛ ᱮᱱᱟ᱾ ᱟᱫᱚ ᱱᱩᱠᱩ ᱡᱟᱦᱟᱸ ᱵᱷᱟᱸᱰᱟᱱ ᱩᱢᱩᱜ ᱠᱚ ᱪᱟᱞᱟᱣ ᱟᱠᱟᱱᱟ, ᱠᱚᱲᱟ ᱠᱚ, ᱠᱩᱲᱤ ᱠᱚ ᱟᱨ ᱢᱚᱬᱮ ᱦᱚᱲ ᱠᱚ, ᱱᱩᱠᱩ ᱦᱚᱸ ᱩᱢ ᱵᱟᱲᱟ ᱯᱷᱩᱨᱪᱟᱹ ᱠᱟᱛᱮᱫ ᱚᱲᱟᱜ ᱛᱮᱠᱚ ᱦᱤᱡᱩᱜᱼᱟ᱾ ᱚᱱᱟ ᱛᱟᱭᱚᱢ ᱱᱟᱹᱠᱩ ᱦᱚᱸ ᱡᱟᱦᱟᱸ ᱡᱷᱟᱹᱞ ᱰᱟᱦᱟᱨ ᱠᱚ ᱪᱟᱞᱟᱣ ᱠᱚᱜᱼᱟ, ᱩᱱᱠᱩ ᱦᱚᱸ ᱩᱢ ᱵᱟᱲᱟ ᱯᱷᱩᱨᱪᱟᱹ ᱠᱟᱛᱮᱫ ᱩᱱᱠᱩ ᱦᱚᱸ ᱚᱲᱟᱜ ᱛᱮᱠᱚ ᱨᱩᱣᱟᱹᱲᱟ᱾ ᱚᱲᱟᱜ ᱠᱚ ᱥᱮᱴᱮᱨᱮᱱ ᱠᱷᱟᱱ ᱩᱱᱠᱩ ᱡᱟᱸᱜᱟ ᱠᱚ ᱟᱹᱨᱩᱵ ᱫᱟᱨᱟᱢ ᱠᱚᱣᱟ ᱟᱨ ᱩᱱᱠᱩ ᱦᱚᱸ ᱚᱲᱟᱜ ᱛᱮᱠᱚ ᱵᱚᱞᱚᱱᱟ᱾ ᱟᱫᱚ ᱱᱚᱜᱼᱚᱭ ᱱᱚᱝᱠᱟ ᱱᱚᱣᱟ ᱠᱟᱹᱢᱤ ᱦᱚᱨᱟ ᱦᱩᱭᱮᱱᱟ, ᱢᱮᱱᱠᱷᱟᱱ ᱦᱚᱲ ᱫᱚ ᱱᱚᱣᱟ ᱱᱤᱛᱚᱜᱟᱜ ᱥᱚᱢᱚᱭ ᱨᱮ ᱡᱟᱦᱟᱸ ᱠᱚ ᱦᱮᱡ ᱞᱮᱱᱟ ᱯᱮᱲᱟ ᱠᱚ, ᱩᱱᱠᱩ ᱠᱚᱦᱚᱸ ᱱᱚᱣᱟ ᱠᱟᱹᱢᱤ ᱦᱚᱨᱟ ᱫᱚᱠᱚ ᱠᱩᱥᱤᱭᱟᱜ ᱜᱮᱭᱟ᱾ ᱟᱨ ᱛᱤᱱᱟᱹᱜ ᱜᱟᱱ ᱚᱱᱠᱟᱱ ᱵᱩᱞ ᱱᱤᱥᱟᱹ ᱦᱚᱲ, ᱩᱱᱠᱩ ᱠᱚᱫᱚ ᱱᱚᱣᱟ ᱵᱟᱠᱚ ᱠᱩᱥᱤᱭᱟᱜ ᱠᱟᱱᱟ᱾ ᱩᱱᱠᱩ ᱠᱚ ᱢᱮᱱᱟ ᱦᱟᱺᱰᱤ ᱵᱚᱸᱫᱽ ᱫᱚ ᱵᱟᱭ ᱴᱷᱤᱠᱟ᱾ ᱟᱫᱚ ᱟᱵᱚ ᱚᱱᱟ ᱵᱟᱲᱟᱭ ᱦᱩᱭ ᱟᱵᱚᱱᱟ, ᱡᱟᱦᱟᱸ ᱵᱚ ᱢᱮᱱᱮᱫᱼᱟ ᱦᱟᱺᱰᱤ, ᱱᱚᱣᱟ ᱫᱚ ᱫᱷᱚᱨᱚᱢ ᱨᱮᱭᱟᱜ ᱠᱟᱱᱟ, ᱚᱱᱠᱟ ᱠᱟᱛᱷᱟ ᱵᱚ ᱨᱚᱲ ᱠᱟᱱᱟ᱾ ᱢᱮᱱᱠᱷᱟᱱ ᱥᱮᱫᱟᱭ ᱦᱟᱯᱲᱟᱢ ᱠᱚᱠᱚ ᱢᱮᱱ ᱟᱠᱟᱫᱼᱟ, ᱡᱟᱱᱟᱢ ᱨᱮ ᱱᱤᱢ ᱫᱟᱜ ᱢᱟᱹᱰᱤ, ᱵᱟᱯᱞᱟ ᱨᱮ ᱦᱟᱺᱰᱤ ᱟᱨ ᱵᱷᱟᱸᱰᱟᱱ ᱨᱮ ᱯᱤᱴᱷᱟᱹ᱾ ᱟᱫᱚ ᱱᱚᱣᱟ ᱠᱟᱛᱷᱟ, ᱥᱮᱫᱟᱭ ᱦᱟᱺᱰᱤ ᱫᱚ ᱚᱠᱟ ᱠᱷᱚᱱ ᱮᱦᱚᱵ ᱞᱮᱱᱟ? ᱦᱟᱺᱰᱤ ᱮᱦᱚᱵ ᱞᱮᱱᱟ ᱯᱤᱞᱪᱩ ᱦᱟᱲᱟᱢ, ᱯᱤᱞᱪᱩ ᱵᱩᱲᱦᱤ ᱛᱤᱠᱤᱱ ᱴᱷᱮᱱ ᱠᱷᱚᱱ᱾ ᱢᱮᱱᱠᱷᱟᱱ ᱩᱱᱠᱤᱱ ᱫᱚ ᱪᱮᱫᱟᱜ ᱱᱚᱣᱟ ᱫᱚᱠᱤᱱ ᱵᱮᱵᱷᱟᱨ ᱞᱟᱜᱼᱟ? ᱱᱩᱠᱤᱱ ᱫᱚ ᱡᱮᱢᱚᱱ ᱱᱚᱣᱟ ᱫᱤᱥᱟᱹ ᱟᱫᱚᱜ ᱞᱟᱹᱜᱤᱫ, ᱵᱟᱹᱲᱤᱡ ᱠᱟᱹᱢᱤ ᱞᱟᱹᱜᱤᱫ, ᱚᱱᱟ ᱞᱟᱹᱜᱤᱫ ᱱᱚᱣᱟ ᱦᱟᱺᱰᱤ ᱫᱚ ᱩᱱᱠᱤᱱ ᱠᱤᱱ ᱵᱮᱵᱷᱟᱨ ᱞᱟᱜᱼᱟ᱾ ᱠᱟᱨᱚᱱ ᱩᱱᱠᱤᱱ ᱫᱚᱠᱤᱱ ᱵᱚᱭᱦᱟ ᱠᱟᱱᱟ, ᱢᱮᱱᱠᱷᱟᱱ ᱥᱚᱝᱥᱟᱨ ᱵᱟᱲᱦᱟᱣ ᱞᱟᱹᱜᱤᱫ ᱠᱷᱟᱱ ᱟᱹᱠᱤᱱ ᱢᱟ ᱢᱟᱱᱮ ᱡᱩᱨᱤ ᱡᱚᱛᱟᱜ ᱦᱩᱭ ᱟᱹᱠᱤᱱᱟ, ᱢᱮᱱᱠᱷᱟᱱ ᱡᱩᱨᱤ ᱡᱚᱛᱟᱜ ᱠᱤᱱ ᱫᱤᱞ ᱢᱟ ᱟᱨ ᱠᱤᱱ ᱵᱚᱨᱥᱟᱭ ᱢᱟ ᱠᱷᱟᱹᱛᱤᱨ ᱚᱱᱟ ᱦᱟᱺᱰᱤ ᱫᱚ ᱟᱹᱠᱤᱱ ᱠᱤᱱ ᱵᱮᱵᱷᱟᱨ ᱞᱟᱜᱼᱟ᱾ ᱟᱫᱚ ᱛᱮᱦᱮᱧ ᱟᱵᱚ ᱚᱱᱟ ᱫᱷᱚᱨᱚᱢ ᱨᱮᱱᱟᱜ ᱢᱮᱱ ᱠᱟᱛᱮ ᱦᱟᱺᱰᱤ ᱩᱱᱟᱹᱜ ᱵᱚ ᱪᱚᱞᱚᱛ ᱟᱠᱟᱜᱼᱟ, ᱡᱟᱦᱟᱸ ᱯᱷᱚᱲᱚ ᱨᱮ ᱛᱮᱦᱮᱧ ᱵᱟᱯᱞᱟ ᱚᱲᱟᱜ ᱨᱮᱦᱚᱸ, ᱵᱷᱟᱸᱰᱟᱱ ᱚᱲᱟᱜ ᱨᱮᱦᱚᱸ ᱦᱟᱺᱰᱤ ᱧᱩ ᱵᱩᱞ ᱠᱟᱛᱮ ᱱᱮᱭᱟᱣ ᱠᱟᱹᱯᱷᱟᱹᱨᱤᱭᱟᱹ ᱦᱩᱭᱩᱜ ᱠᱟᱱᱟ᱾ ᱢᱮᱱᱠᱷᱟᱱ ᱛᱮᱦᱮᱧ ᱱᱚᱣᱟ ᱚᱱᱟ ᱠᱚ ᱦᱩᱫᱤᱥ ᱠᱟᱛᱮ ᱟᱵᱚ ᱡᱮ ᱱᱚᱣᱟ ᱦᱟᱺᱰᱤ ᱢᱟ ᱠᱮᱵᱚᱞ ᱵᱟᱹᱲᱤᱡ ᱠᱟᱹᱢᱤ ᱞᱟᱹᱜᱤᱫ ᱜᱮ ᱱᱚᱣᱟ ᱢᱟᱠᱚ ᱵᱮᱵᱷᱟᱨ ᱞᱟᱜᱼᱟ, ᱵᱩᱜᱤ ᱠᱟᱹᱢᱤ ᱞᱟᱹᱜᱤᱫ ᱢᱟ ᱵᱟᱝᱟ᱾ ᱢᱮᱱᱠᱷᱟᱱ ᱟᱵᱚ ᱚᱱᱟ ᱵᱚᱱ ᱵᱟᱫ ᱠᱟᱜ ᱨᱮᱦᱚᱸ ᱪᱮᱫ ᱦᱚᱸ ᱵᱟᱭ ᱚᱥᱩᱵᱤᱫᱷᱟᱜᱼᱟ᱾ ᱟᱫᱚ ᱚᱱᱟᱛᱮ ᱛᱮᱦᱮᱧ ᱱᱚᱣᱟ ᱦᱟᱺᱰᱤ ᱫᱚ ᱟᱵᱚ ᱱᱚᱣᱟ ᱵᱷᱟᱸᱰᱟᱱ ᱦᱩᱭᱩᱜ ᱪᱮ ᱡᱟᱦᱟᱱᱟᱜ ᱚᱱᱠᱟᱱᱟᱜ ᱥᱚᱢᱟᱡᱽ ᱨᱮᱭᱟᱜ ᱠᱟᱹᱢᱤ ᱦᱩᱭᱩᱜ, ᱢᱚᱬᱮ ᱦᱚᱲ ᱧᱩᱛᱩᱢ ᱛᱮ ᱦᱟᱺᱰᱤ ᱦᱚᱸ ᱵᱟᱭ ᱚᱰᱚᱠᱚᱜᱼᱟ, ᱪᱮ ᱟᱨ ᱵᱚᱸᱜᱟ ᱵᱩᱨᱩ ᱢᱟᱱᱮ ᱵᱟᱦᱱᱟ ᱠᱟᱛᱮᱫ ᱦᱟᱺᱰᱤ ᱫᱚ ᱵᱟᱝ ᱪᱚᱰᱚᱨᱚᱜ ᱠᱟᱱᱟ᱾ ᱟᱫᱚ ᱱᱚᱜᱼᱚᱭ ᱱᱚᱝᱠᱟᱱ ᱠᱟᱹᱢᱤ ᱦᱚᱨᱟ ᱱᱚᱣᱟ ᱟᱵᱚ ᱵᱚᱱ ᱮᱦᱚᱵ ᱠᱮᱜᱼᱟ᱾ ᱟᱨ ᱟᱹᱞᱤᱧ ᱞᱤᱧ ᱟᱥᱟᱭᱟ ᱯᱟᱞᱮᱱ ᱥᱟᱱᱟᱢ ᱦᱚᱲᱜᱮ ᱱᱚᱣᱟ ᱠᱚ ᱠᱩᱥᱤᱭᱟᱜᱼᱟ᱾ ᱱᱤᱛᱚᱜ ᱫᱚ ᱚᱞ ᱯᱟᱲᱦᱟᱣ ᱡᱩᱜᱽ ᱠᱟᱱᱟ, ᱢᱮᱱᱠᱷᱟᱱ ᱚᱠᱚᱭ ᱴᱷᱮᱱ ᱦᱚᱸ ᱟᱹᱰᱤ ᱰᱷᱮᱨ ᱥᱚᱢᱚᱭ ᱵᱟᱹᱱᱩᱜᱼᱟ᱾ ᱢᱮᱱᱠᱷᱟᱱ ᱱᱚᱣᱟ ᱠᱚᱢ ᱥᱚᱢᱚᱭ ᱛᱮ ᱠᱟᱹᱢᱤ ᱜᱟᱱᱚᱜ ᱠᱟᱱᱟ᱾ ᱟᱨ ᱱᱚᱝᱠᱟᱱ ᱵᱷᱟᱸᱰᱟᱱ ᱠᱟᱹᱢᱤ ᱠᱚᱨᱮ ᱫᱚ ᱟᱵᱚᱨᱤᱱ ᱚᱞ ᱯᱟᱲᱦᱟᱣ ᱜᱤᱫᱽᱨᱟᱹ ᱯᱤᱫᱽᱨᱟᱹ ᱦᱚᱸᱠᱚ ᱥᱮᱞᱮᱫᱚᱜᱼᱟ, ᱟᱨ ᱪᱟᱹᱠᱨᱤ ᱱᱩᱠᱨᱤ ᱦᱚᱲ ᱦᱚᱸ ᱱᱚᱰᱮ ᱠᱚ ᱥᱮᱞᱮᱫᱚᱜ ᱠᱟᱱᱟ᱾ ᱢᱮᱱᱠᱷᱟᱱ ᱛᱮᱦᱮᱧ ᱠᱚᱢ ᱥᱚᱢᱚᱭ ᱛᱮ ᱱᱚᱣᱟ ᱵᱚᱱ ᱪᱟᱵᱟᱭ ᱠᱷᱟᱱ, ᱥᱟᱱᱟᱢ ᱦᱚᱲ ᱥᱮᱞᱮᱫ ᱠᱟᱛᱮᱫ ᱟᱹᱰᱤ ᱱᱟᱯᱟᱭ ᱛᱮ ᱵᱟᱝ ᱵᱩᱞ ᱛᱚᱦᱮᱞ ᱠᱟᱛᱮᱫ, ᱵᱟᱯᱞᱟ ᱵᱷᱟᱸᱰᱟᱱ ᱚᱲᱟᱜ ᱨᱮ ᱵᱟᱝ ᱱᱮᱭᱟᱣ ᱠᱟᱹᱯᱷᱟᱹᱨᱤᱭᱟᱹ ᱠᱟᱛᱮᱫ ᱟᱵᱚᱣᱟᱜ ᱥᱚᱢᱟᱡᱽ ᱠᱟᱹᱢᱤ ᱟᱵᱚ ᱵᱚᱱ ᱥᱩᱥᱟᱹᱨ ᱫᱟᱲᱮᱭᱟᱜᱼᱟ᱾ ᱛᱚ ᱱᱚᱣᱟ ᱠᱟᱛᱷᱟ ᱠᱚᱜᱮ ᱟᱯᱮ ᱥᱟᱱᱟᱢ ᱠᱚᱴᱷᱮᱱ ᱟᱹᱞᱤᱧ ᱞᱤᱧ ᱞᱟᱹᱭ ᱥᱚᱫᱚᱨᱮᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱟᱵᱚ ᱢᱟᱱᱚᱛᱟᱱ ᱠᱟᱹᱲᱩ ᱜᱚᱢᱠᱮ ᱛᱤᱠᱤᱱ ᱥᱟᱨᱦᱟᱣ ᱢᱟᱵᱚᱱ ᱪᱟᱞ ᱟᱹᱠᱤᱱ ᱜᱮᱭᱟ᱾ ᱟᱨ ᱟᱵᱚ ᱥᱟᱶᱛᱟ ᱟᱹᱨᱩ ᱯᱷᱮᱨᱟᱣ ᱟᱨ ᱢᱤᱫᱴᱟᱝ ᱞᱟᱦᱟᱱᱛᱤ ᱦᱚᱨ ᱰᱟᱦᱟᱨ ᱛᱮ ᱤᱫᱤ ᱨᱮᱱᱟᱝ ᱢᱤᱫᱴᱟᱝ ᱢᱚᱦᱚᱞ ᱠᱤᱱ ᱛᱤᱸᱜᱩ ᱨᱟᱠᱟᱵ ᱟᱵᱚᱱ ᱠᱟᱱᱟ᱾ ᱟᱨ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱛᱮᱦᱮᱧ ᱵᱚᱱ ᱥᱟᱨᱦᱟᱣᱮᱭᱟ, ᱡᱮ ᱢᱤᱫᱴᱟᱝ ᱥᱚᱢᱟᱡᱽ ᱛᱟᱞᱟᱨᱮ ᱛᱤᱱᱟᱹᱜ ᱜᱟᱱ ᱠᱩᱯᱨᱚᱛᱷᱟ ᱞᱮᱠᱟᱱ, ᱡᱟᱦᱟᱸ ᱡᱮ ᱱᱮᱭᱟᱣ ᱠᱷᱟᱹᱯᱟᱹᱨᱤᱭᱟᱹᱣ ᱥᱨᱤᱥᱴᱤ ᱞᱮᱠᱟᱱ ᱟᱹᱨᱤᱪᱟᱹᱞᱤ ᱠᱚ ᱛᱮᱦᱮᱧ ᱞᱮᱵᱮᱫ ᱞᱚᱴᱚᱢ ᱠᱟᱛᱮᱫ ᱢᱤᱫᱴᱟᱝ ᱞᱟᱦᱟᱱᱛᱤ ᱢᱮᱱᱫᱚ ᱥᱩᱠ ᱟᱨ ᱱᱤᱨᱟᱹᱭ ᱨᱮᱱᱟᱝ ᱦᱚᱨ ᱰᱟᱦᱟᱨ ᱛᱮ ᱟᱵᱚ ᱥᱟᱱᱟᱢ ᱠᱚ ᱛᱟᱲᱟᱢ ᱨᱮᱱᱟᱝ ᱟᱹᱰᱤ ᱛᱮᱫ ᱜᱮ ᱞᱟᱹᱠᱛᱤ ᱢᱮᱱᱟᱜᱼᱟ, ᱵᱟᱝᱠᱷᱟᱱ ᱟᱵᱚᱣᱟᱜ ᱥᱚᱢᱟᱡᱽ ᱟᱨᱦᱚᱸ ᱪᱮᱛᱟᱱ ᱥᱮᱱ ᱞᱟᱦᱟᱜ ᱢᱩᱥᱠᱤᱞ ᱜᱮ ᱛᱟᱵᱚᱱᱟ᱾ ᱟᱫᱚ ᱢᱟᱱᱚᱛᱟᱱ ᱜᱚᱢᱠᱮ ᱛᱤᱠᱤᱱ ᱴᱷᱮᱱ ᱟᱨ ᱢᱤᱫ ᱠᱩᱠᱞᱤ ᱵᱚᱱ ᱫᱚᱦᱚᱭᱟ ᱟᱵᱚ ᱥᱟᱱᱟᱢ ᱠᱚ ᱟᱱᱛᱮ, ᱟᱨ ᱜᱚᱢᱠᱮ ᱛᱤᱠᱤᱱ ᱦᱚᱸᱵᱚᱱ ᱱᱮᱦᱚᱨ ᱠᱤᱱᱟ ᱱᱚᱣᱟ ᱟᱵᱚ ᱵᱩᱴᱟᱹ ᱵᱩᱴᱤ ᱠᱤᱱ ᱞᱟᱹᱭ ᱵᱩᱴᱟᱹ ᱟᱵᱚᱱ ᱢᱟ, ᱡᱮ ᱱᱚᱜᱼᱚᱭ ᱩᱱᱫᱤᱱ ᱡᱟᱦᱟᱸ ᱞᱮᱠᱟ ᱵᱷᱟᱸᱰᱟᱱ ᱠᱚᱰᱟᱹᱱ ᱠᱚ ᱛᱟᱵᱚᱱ ᱦᱩᱭ ᱟᱹᱜᱩᱜ ᱠᱟᱱ ᱛᱟᱦᱮᱱ, ᱚᱱᱟ ᱨᱮᱢᱟ ᱵᱟᱜ ᱵᱩᱥᱴᱩᱝ, ᱵᱟᱵᱲᱮ ᱵᱩᱥᱴᱩᱝ ᱱᱩᱠᱩ ᱠᱚᱵᱚᱱ ᱞᱟᱜᱟᱣ ᱟᱹᱜᱩᱭᱮᱫ ᱠᱚᱣᱟ, ᱟᱨ ᱦᱟᱺᱰᱤ ᱠᱚᱦᱚᱸ ᱵᱚᱱ ᱵᱚᱸᱜᱟᱭᱮᱫ ᱜᱮ ᱛᱟᱦᱮᱱ᱾ ᱚᱱᱟ ᱢᱟ ᱟᱹᱰᱤ ᱪᱮᱦᱨᱟ ᱠᱤᱱ ᱞᱟᱹᱭ ᱠᱮᱜᱼᱟ ᱡᱮ ᱦᱟᱺᱰᱤ ᱫᱚ ᱯᱤᱞᱪᱩ ᱵᱟᱵᱟ ᱯᱤᱞᱪᱩ ᱟᱭᱳ ᱛᱤᱠᱤᱱ, ᱩᱱᱠᱤᱱ ᱢᱤᱫᱴᱟᱝ ᱫᱤᱥᱟᱹ ᱟᱫᱚᱜ ᱟᱨ ᱥᱚᱝᱥᱟᱨ ᱠᱤᱱ ᱛᱤᱸᱜᱩ ᱨᱟᱠᱟᱵ ᱫᱟᱲᱮᱭᱟᱜ ᱨᱮᱱᱟᱝ ᱞᱟᱹᱜᱤᱫ ᱠᱤᱱ ᱵᱮᱵᱚᱦᱟᱨ ᱞᱟᱜᱼᱟ᱾ ᱱᱚᱣᱟ ᱫᱚ ᱚᱱᱠᱟ ᱫᱷᱚᱨᱚᱢ ᱥᱟᱞᱟᱜ ᱫᱚ ᱠᱳᱭ ᱥᱟᱹᱜᱟᱹᱭ ᱫᱚ ᱵᱟᱹᱱᱩᱜᱼᱟ, ᱢᱤᱫᱴᱟᱝ ᱢᱟᱹᱱᱢᱤᱭᱟᱜ ᱫᱤᱥᱟᱹ ᱟᱫ ᱨᱮᱱᱟᱝ ᱜᱮ ᱫᱷᱚᱨᱚᱢ ᱠᱟᱱ ᱛᱟᱭᱟ ᱦᱟᱺᱰᱤᱭᱟᱜ ᱫᱚ᱾ ᱚᱱᱟᱛᱮ ᱫᱷᱚᱨᱚᱢ ᱛᱩᱞᱩᱡ ᱦᱟᱺᱰᱤ ᱛᱟᱞᱢᱮᱞ ᱫᱚᱦᱚ ᱫᱚ ᱩᱪᱤᱛ ᱵᱟᱝ ᱠᱟᱱ ᱞᱮᱠᱟ ᱱᱟᱦᱟᱜ ᱢᱟᱱᱚᱛᱟᱱ ᱠᱟᱹᱲᱩ ᱜᱚᱢᱠᱮ ᱛᱤᱠᱤᱱᱟᱜ ᱠᱟᱛᱷᱟ ᱠᱷᱚᱱ ᱟᱵᱚ ᱡᱟᱦᱟᱸ ᱵᱚᱱ ᱵᱟᱰᱟᱭ ᱧᱟᱢ ᱠᱮᱜᱼᱟ᱾ ᱟᱫᱚ ᱢᱟᱱᱚᱛᱟᱱ ᱜᱚᱢᱠᱮ ᱛᱤᱠᱤᱱ ᱴᱷᱮᱱ ᱠᱷᱟᱴᱚ ᱚᱠᱛᱚ ᱨᱮ ᱱᱚᱣᱟ ᱜᱮ ᱠᱟᱹᱡ ᱵᱚᱱ ᱠᱩᱞᱤ ᱥᱟᱰᱮ ᱠᱤᱱᱟ, ᱟᱨ ᱱᱚᱣᱟ ᱟᱵᱚ ᱥᱟᱱᱟᱢ ᱠᱚ ᱱᱚᱣᱟ ᱦᱚᱸ ᱵᱟᱰᱟᱭ ᱵᱩᱴᱟᱹ ᱞᱟᱹᱠᱛᱤ ᱠᱟᱱᱟ᱾ ᱜᱚᱢᱠᱮ, ᱟᱹᱵᱤᱱ ᱴᱷᱮᱱ ᱟᱹᱰᱤ ᱦᱚᱲᱟᱜ ᱟᱥᱟ ᱛᱟᱦᱮᱱ ᱠᱟᱱᱟ ᱡᱮ ᱡᱟᱣ ᱫᱚ ᱵᱷᱟᱸᱰᱟᱱ ᱨᱮ ᱟᱵᱚ ᱵᱟᱜ ᱵᱩᱥᱴᱩᱝ ᱵᱟᱵᱲᱮ ᱠᱚᱵᱚᱱ ᱞᱟᱜᱟᱛᱮᱫ ᱠᱚ ᱛᱟᱦᱮᱱ, ᱢᱮᱱᱠᱷᱟᱱ ᱱᱤᱛᱚᱜᱟᱜ ᱱᱚᱣᱟ ᱡᱟᱦᱟᱸ ᱤᱭᱩᱱᱤᱯᱷᱟᱭᱤᱰ ᱨᱩᱞ ᱜᱟᱭᱤᱰ ᱵᱩᱠ ᱟᱨ ᱡᱟᱦᱟᱱᱟᱜ ᱱᱚᱣᱟ ᱟᱵᱚ ᱱᱟᱣᱟ ᱟᱹᱨᱤᱪᱟᱹᱞᱤ ᱞᱮᱠᱟᱛᱮ ᱡᱟᱦᱟᱸ ᱵᱷᱟᱸᱰᱟᱱ ᱠᱟᱹᱢᱤᱦᱚᱨᱟ ᱦᱩᱭᱩᱜ ᱠᱟᱱᱟ, ᱡᱮ ᱵᱤᱦᱟ ᱵᱟᱯᱞᱟ ᱠᱚ ᱦᱩᱭᱩᱜ ᱠᱟᱱᱟ, ᱮᱢᱟᱱ ᱛᱮᱢᱟᱱ ᱠᱚ, ᱱᱚᱣᱟ ᱢᱤᱫᱴᱟᱝ ᱩᱱᱟᱹᱜ ᱢᱟᱨᱟᱝ ᱵᱷᱟᱸᱰᱟᱱ ᱠᱟᱹᱢᱤᱦᱚᱨᱟ ᱨᱮ ᱵᱟᱜ ᱵᱩᱥᱴᱩᱝ ᱵᱟᱵᱚᱱ ᱞᱟᱜᱟᱣᱮᱫ ᱠᱚᱣᱟ᱾ ᱛᱚ ᱱᱚᱣᱟ ᱪᱮᱫ ᱠᱟᱨᱚᱱ ᱦᱩᱭ ᱫᱟᱲᱮᱭᱟᱜᱼᱟ? ᱟᱨ ᱩᱱᱫᱤᱱ ᱵᱚᱱ ᱞᱟᱜᱟᱣᱮᱫ ᱠᱚ ᱛᱟᱦᱮᱱ, ᱩᱱᱠᱩ ᱵᱟᱵᱚᱱ ᱞᱟᱜᱟᱣᱮᱫ ᱠᱚ ᱠᱷᱟᱱ ᱪᱮᱫ ᱜᱟᱯᱟ ᱢᱮᱭᱟᱝ ᱟᱵᱚᱣᱟᱜ ᱯᱟᱪᱮᱱ ᱟᱹᱨᱤᱪᱟᱹᱞᱤ ᱪᱮᱛᱟᱱ ᱨᱮ ᱡᱟᱦᱟᱱᱟᱜ ᱯᱨᱚᱵᱷᱟᱵᱽ ᱦᱩᱭᱩᱜᱼᱟ? ᱢᱟᱱᱮ ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱵᱟᱜ ᱵᱩᱥᱴᱩᱝ ᱟᱵᱚ ᱥᱟᱶᱛᱟ ᱛᱟᱞᱟᱨᱮ ᱟᱯᱱᱟᱨ ᱪᱮ ᱞᱟᱜᱟᱣ ᱦᱚᱪᱚ ᱛᱤᱱᱟᱹᱜ ᱡᱚᱛᱷᱟᱛ ᱠᱟᱱᱟ ᱪᱮ ᱵᱟᱝ ᱠᱟᱱᱟ ᱢᱮᱱᱛᱮ? ᱡᱟᱦᱟᱸ ᱱᱤᱛᱚᱝ ᱟᱵᱚ ᱱᱚᱣᱟ ᱵᱟᱜ ᱵᱩᱥᱴᱩᱢ ᱠᱟᱛᱷᱟ ᱵᱚᱱ ᱢᱮᱱᱮᱜᱼᱟ, ᱱᱚᱣᱟ ᱵᱟᱜ ᱵᱩᱥᱴᱩᱢ ᱫᱚ ᱞᱟᱦᱟ ᱨᱮᱫᱚ ᱵᱟᱝ ᱛᱟᱦᱮᱸ ᱠᱟᱱᱟ᱾ ᱡᱟᱦᱟᱸ ᱦᱤᱞᱳᱜ ᱠᱷᱚᱱ ᱱᱩᱠᱩ ᱵᱟᱵᱽᱲᱮ ᱠᱚ ᱱᱚᱣᱟ ᱵᱷᱟᱨᱚᱛ ᱫᱤᱥᱚᱢ ᱛᱮᱠᱚ ᱦᱮᱡ ᱮᱱᱟ, ᱨᱟᱡᱟᱭ ᱟᱹᱜᱩ ᱠᱮᱫ ᱠᱚᱣᱟ 1200 ᱵᱟᱵᱽᱲᱮ, ᱱᱚᱣᱟ ᱢᱟ ᱡᱚᱛᱚ ᱵᱚᱱ ᱵᱟᱲᱟᱭ ᱜᱮᱭᱟ᱾ ᱢᱮᱱᱠᱷᱟᱱ ᱩᱱᱠᱩ ᱫᱚ ᱱᱚᱰᱮᱭ ᱟᱹᱜᱩ ᱠᱚ ᱠᱷᱟᱱ ᱢᱟ ᱩᱱᱠᱩ ᱨᱳᱡᱽᱜᱟᱨᱮ ᱮᱢᱟ ᱠᱚᱣᱟ᱾ ᱟᱫᱚ ᱤᱱᱟᱹ ᱦᱤᱞᱳᱜ ᱠᱷᱚᱱ ᱜᱮ ᱱᱩᱠᱩ ᱵᱟᱵᱽᱲᱮ ᱵᱩᱥᱴᱩᱢ ᱱᱩᱠᱩ ᱫᱚ ᱱᱚᱣᱟ ᱟᱵᱚ ᱡᱚᱛᱚ ᱥᱚᱢᱟᱡᱽ, ᱱᱚᱣᱟ ᱵᱷᱟᱨᱚᱛ ᱨᱮ ᱡᱟᱦᱟᱸ ᱛᱤᱱᱟᱹᱜ ᱜᱮ ᱢᱮᱱᱟᱜ ᱠᱚ, ᱡᱚᱛᱚ ᱡᱟᱹᱛᱤ ᱨᱮ ᱱᱩᱠᱩ ᱵᱟᱵᱽᱲᱮ ᱠᱚ ᱵᱚᱞᱚᱭᱮᱱᱟ᱾ ᱟᱫᱚ ᱟᱵᱚ ᱥᱚᱢᱟᱡᱽ ᱨᱮᱦᱚᱸ ᱱᱚᱜᱼᱚᱭ ᱡᱟᱦᱟᱸ ᱯᱩᱥᱠᱩᱨᱟ ᱪᱷᱚᱰᱟᱬ ᱵᱟᱵᱽᱲᱮᱭᱟᱜ ᱵᱷᱟᱥᱟ ᱛᱮᱠᱚ ᱢᱮᱱ ᱞᱮᱠᱟ, ᱟᱫᱚ ᱱᱚᱣᱟ ᱯᱩᱥᱠᱩᱨᱟ ᱪᱷᱚᱰᱟᱬ ᱧᱩᱛᱩᱢ ᱛᱮ, ᱚᱱᱟ ᱠᱟᱸᱛ ᱠᱟᱹᱴᱤ ᱧᱩᱛᱩᱢ ᱛᱮ ᱱᱩᱠᱩ ᱵᱟᱜ ᱵᱩᱥᱴᱩᱢ ᱠᱚ ᱵᱚᱞᱚᱱᱟ᱾ ᱟᱨ ᱩᱱᱠᱩ ᱵᱟᱜ ᱵᱩᱥᱴᱩᱢ ᱫᱚ ᱩᱱᱠᱩ ᱢᱟᱹᱱ ᱵᱚ ᱮᱢᱟᱣ ᱠᱟᱱᱟ, ᱯᱟᱹᱭᱞᱟᱹ ᱪᱟᱣᱞᱮ ᱦᱚᱸᱵᱚ ᱮᱢᱟᱣ ᱠᱟᱱᱟ, ᱫᱟᱹᱞ, ᱥᱟᱥᱟᱝ, ᱵᱩᱞᱩᱝ, ᱥᱩᱱᱩᱢ, ᱥᱟᱶᱛᱮ ᱡᱤᱞ, ᱯᱮ ᱠᱩᱴᱤ ᱡᱤᱞ ᱟᱨ ᱢᱚᱪᱚᱝ ᱞᱩᱴᱤ᱾ ᱡᱮᱢᱚᱱ ᱱᱩᱠᱩ ᱫᱚᱠᱚ ᱴᱷᱤᱠᱟᱹᱭ ᱢᱟ ᱡᱮ ᱱᱚᱣᱟ ᱫᱚ ᱢᱮᱨᱚᱢ ᱡᱤᱞ ᱠᱟᱱᱟ, ᱚᱱᱟ ᱠᱟᱨᱚᱱ ᱛᱮ ᱚᱱᱟ ᱢᱚᱪᱚᱝ ᱞᱩᱴᱤ ᱦᱚᱸᱵᱚ ᱢᱮᱥᱟ ᱟᱠᱚ ᱠᱟᱱᱟ᱾ ᱟᱫᱚ ᱩᱱᱠᱩ ᱫᱚ ᱚᱱᱟᱛᱮ ᱱᱚᱣᱟ ᱵᱷᱟᱸᱰᱟᱱ ᱨᱮᱫᱚ ᱵᱟᱠᱚ ᱨᱚᱲᱟ᱾ ᱩᱱᱠᱩ ᱵᱩᱡᱷᱟᱹᱣᱤᱡ ᱢᱤᱫ ᱦᱚᱲ ᱵᱚ ᱫᱚᱦᱚᱭᱮᱭᱟ᱾ ᱱᱩᱠᱩ ᱫᱚ ᱢᱟᱲᱟᱝ ᱫᱚ ᱟᱠᱚ ᱜᱮᱠᱚ ᱠᱟᱹᱢᱤ ᱠᱟᱱ ᱛᱟᱦᱮᱸᱱ, ᱢᱮᱱᱠᱷᱟᱱ ᱛᱮᱦᱮᱧ ᱥᱚᱢᱟᱡᱽ ᱨᱮ ᱩᱱᱠᱩ ᱵᱟᱵᱚ ᱞᱟᱜᱟᱣᱮᱫ ᱠᱚᱣᱟ, ᱚᱱᱟ ᱟᱵᱚ ᱵᱚ ᱠᱟᱹᱢᱤ ᱠᱟᱱᱟ, ᱢᱮᱱᱠᱷᱟᱱ ᱚᱱᱟ ᱟᱠᱚᱣᱟᱜ ᱯᱨᱚᱛᱷᱟ ᱛᱮᱜᱮ ᱟᱵᱚ ᱦᱚᱸ ᱢᱮᱱᱟᱜ ᱵᱚᱱᱟ, ᱵᱟᱵᱚ ᱨᱚᱲᱟ ᱚᱱᱟ ᱡᱚᱦᱚᱜ ᱫᱚ᱾ ᱟᱫᱚ ᱟᱵᱚ ᱫᱚ ᱧᱮᱞ ᱢᱟ, ᱱᱚᱜᱼᱚᱭ ᱡᱟᱦᱟᱸ ᱯᱤᱲᱟᱹ ᱠᱟᱛᱷᱟ ᱵᱚ ᱢᱮᱱᱮᱜᱼᱟ, ᱟᱵᱚ ᱢᱟ ᱱᱟᱹᱭ ᱛᱮ ᱞᱟᱦᱟ ᱨᱮᱵᱚᱱ ᱪᱟᱞᱟᱜ ᱠᱟᱱᱟ, ᱠᱷᱟᱱ ᱩᱱᱤᱭᱟᱜ ᱡᱟᱦᱟᱸ ᱛᱤᱱᱟᱹᱜ ᱜᱮ ᱱᱟᱲᱟ ᱯᱤᱲᱟᱹ ᱛᱟᱦᱮᱸ ᱠᱟᱱ, ᱚᱱᱟ ᱢᱟ ᱡᱚᱛᱚ ᱟᱵᱚ ᱛᱩᱯᱩᱱᱟᱹᱭ ᱜᱷᱟᱴ ᱨᱮᱵᱚᱱ ᱵᱚᱦᱮᱞ ᱦᱚᱴᱚ ᱠᱟᱫᱟ᱾ ᱚᱸᱰᱮ ᱠᱷᱚᱱ ᱦᱮᱡ ᱨᱩᱣᱟᱹᱲ ᱠᱟᱛᱮᱫ ᱫᱚ ᱟᱵᱚᱣᱟᱜ ᱫᱚ ᱵᱚᱸᱜᱟ ᱵᱩᱨᱩ, ᱡᱟᱦᱟᱸ ᱪᱮ ᱟᱵᱚ ᱵᱚ ᱢᱮᱱᱮᱜᱼᱟ ᱠᱩᱴᱟᱹᱢ ᱵᱚᱸᱜᱟ, ᱤᱱᱟᱹ ᱨᱮᱜᱮ ᱪᱟᱵᱟᱜᱼᱟ᱾ ᱟᱨ ᱩᱱᱠᱩ ᱵᱟᱵᱽᱲᱮ ᱵᱩᱥᱴᱩᱢ ᱫᱚ ᱱᱚᱣᱟ ᱯᱤᱲᱟᱹ ᱢᱟᱵᱚᱱ ᱪᱟᱵᱟ ᱠᱮᱜᱼᱟ, ᱩᱱᱠᱩ ᱫᱚ ᱟᱨ ᱪᱮᱫ ᱯᱤᱲᱟᱹ ᱱᱩᱭ ᱨᱟᱹᱯᱩᱫᱟ? ᱟᱫᱚ ᱮᱱᱠᱷᱟᱱ ᱢᱚᱴ ᱛᱮ ᱟᱵᱚ ᱚᱸᱰᱮ ᱯᱤᱲᱟᱹ ᱵᱚᱱ ᱥᱟᱢᱵᱟᱣᱮᱜᱼᱟ, ᱟᱨ ᱵᱟᱵᱽᱲᱮ ᱵᱩᱥᱴᱩᱢ ᱵᱚ ᱞᱟᱜᱟᱣᱮᱫ ᱠᱚᱣᱟ, ᱟᱨᱦᱚᱸ ᱨᱤᱫᱟᱹᱭ ᱵᱤᱫᱟᱹᱭ ᱵᱚ ᱢᱮᱱᱮᱜᱼᱟ, ᱩᱱᱤ ᱦᱚᱸ ᱦᱟᱱᱮ ᱛᱚᱨᱚᱡ ᱫᱟᱜ ᱴᱷᱩᱴᱠᱤ ᱡᱚᱱᱚᱜ ᱛᱮ ᱚᱱᱟ ᱦᱚᱸᱵᱚᱱ ᱦᱟᱱᱮ ᱦᱚᱸᱰᱚᱨ ᱚᱰᱚᱠᱮᱜᱼᱟ᱾ ᱟᱫᱚ ᱱᱚᱣᱟ ᱠᱚ ᱫᱚ ᱡᱩᱛ ᱡᱤᱱᱤᱥ ᱵᱟᱝ ᱠᱟᱱᱟ᱾ ᱟᱵᱚ ᱫᱚ ᱯᱤᱲᱟᱹ ᱢᱟ ᱦᱟᱸᱰᱮ ᱵᱚ ᱪᱟᱵᱟ ᱠᱮᱜᱼᱟ, ᱱᱚᱰᱮ ᱫᱚᱲᱦᱟ ᱛᱮ ᱟᱨ ᱯᱤᱲᱟᱹ ᱫᱚ ᱟᱹᱜᱩ ᱨᱮᱱᱟᱜ ᱫᱚ ᱵᱟᱹᱱᱩᱜᱼᱟ᱾ ᱟᱨ ᱱᱩᱠᱩ ᱫᱚ ᱟᱵᱚ ᱥᱚᱢᱟᱡᱽ ᱨᱮᱱ ᱦᱚᱲ ᱠᱚ ᱵᱟᱝ ᱠᱟᱱᱟ᱾ ᱟᱵᱚ ᱥᱚᱢᱟᱡᱽ ᱨᱮᱱ ᱠᱷᱚᱱ ᱩᱱᱠᱩ ᱢᱟᱱᱮ ᱟᱹᱥᱩᱞᱚᱜ ᱨᱮᱱᱟᱜ ᱯᱚᱱᱛᱷᱟ ᱱᱚᱰᱮ ᱩᱱᱠᱩᱣᱟᱜ ᱢᱮᱱᱟᱜᱼᱟ᱾ ᱢᱮᱱᱠᱷᱟᱱ ᱚᱱᱟ ᱤᱫᱤ ᱠᱟᱛᱮᱱ ᱟᱵᱚ ᱱᱚᱣᱟ ᱫᱚ ᱟᱵᱚ ᱵᱚᱱ ᱵᱟᱲᱟᱭ ᱧᱟᱢ ᱠᱮᱜᱼᱟ ᱡᱮ ᱱᱩᱠᱩ ᱵᱟᱜ ᱵᱩᱥᱴᱩᱢ ᱫᱚ ᱮᱴᱟᱜ ᱥᱚᱢᱟᱡᱽ ᱨᱮᱱ ᱟᱵᱚ ᱥᱚᱢᱟᱡᱽ ᱛᱮᱠᱚ ᱵᱚᱞᱚ ᱟᱠᱟᱱᱟ, ᱟᱵᱚ ᱥᱚᱢᱟᱡᱽ ᱠᱷᱚᱱ ᱱᱩᱠᱩ ᱫᱚ ᱯᱷᱟᱭᱫᱟ ᱦᱟᱛᱟᱣ ᱞᱟᱹᱜᱤᱫ᱾ ᱚᱱᱟᱛᱮ ᱱᱤᱛᱚᱜᱟᱜ ᱥᱚᱢᱚᱭ ᱨᱮ ᱚᱱᱟ ᱠᱟᱹᱢᱤ ᱠᱚᱫᱚ ᱚᱱᱟ ᱛᱷᱩᱠᱟᱹᱢ ᱫᱚᱦᱚᱭᱮᱱᱟ, ᱚᱱᱟ ᱫᱚᱵᱚᱱ ᱵᱟᱫ ᱠᱟᱫᱟ᱾ ᱟᱨ ᱱᱩᱠᱩ ᱥᱚᱢᱟᱡᱽ ᱨᱮᱱ ᱠᱚ ᱵᱟᱝ ᱠᱟᱱᱟ, ᱢᱟᱱᱮ ᱱᱚᱰᱮ ᱫᱚ ᱟᱵᱚ ᱴᱷᱟᱶ ᱫᱚ ᱵᱟᱵᱚ ᱮᱢᱟ ᱠᱚᱣᱟ᱾ ᱟᱨ ᱥᱮᱫᱟᱭ ᱢᱮᱱ ᱞᱮᱠᱷᱟᱱ, ᱥᱮᱫᱟᱭ ᱵᱟᱠᱚ ᱛᱟᱦᱮᱸ ᱠᱟᱱ ᱵᱮᱲᱟ ᱨᱮᱫᱚ ᱱᱚᱣᱟ ᱠᱟᱹᱢᱤ ᱠᱚᱫᱚ ᱵᱟᱭ ᱦᱩᱭᱩᱜ ᱠᱟᱱ ᱛᱟᱦᱮᱸᱫ᱾ ᱥᱮᱫᱟᱭ ᱫᱚ ᱢᱟᱨᱮ ᱦᱟᱯᱲᱟᱢ ᱨᱮᱦᱚᱸ ᱚᱞ ᱛᱚᱞ ᱢᱮᱱᱟᱜᱼᱟ ᱡᱮ ᱥᱮᱫᱟᱭ ᱫᱚ ᱱᱟᱹᱭ ᱛᱮᱫᱚ ᱵᱟᱝ ᱠᱚ ᱤᱫᱤᱭᱮᱫ ᱛᱟᱦᱮᱸᱫ, ᱟᱦᱟᱨ ᱯᱩᱠᱷᱨᱤ ᱜᱟᱹᱰᱭᱟᱹ ᱠᱚᱨᱮ ᱜᱮ ᱱᱚᱣᱟ ᱡᱟᱝ ᱵᱟᱦᱟ ᱠᱚ ᱛᱩᱯᱩ ᱠᱟᱜ ᱠᱟᱱ ᱛᱟᱦᱮᱸᱫ᱾ ᱟᱨ ᱩᱱ ᱥᱚᱢᱚᱭ ᱨᱮᱫᱚ ᱱᱚᱣᱟ ᱵᱟᱜ ᱵᱩᱥᱴᱩᱢ ᱪᱮ ᱱᱟᱠᱩ, ᱱᱩᱠᱩ ᱵᱷᱟᱹᱰᱟᱹᱨᱤ ᱵᱚᱫ ᱨᱤᱫᱟᱹᱭ ᱵᱤᱫᱟᱹᱭ ᱧᱩᱛᱩᱢ ᱛᱮ ᱱᱚᱣᱟ ᱠᱟᱹᱢᱤ ᱦᱚᱨᱟ ᱫᱚ ᱵᱟᱭ ᱛᱟᱦᱮᱸ ᱠᱟᱱᱟ᱾ ᱡᱟᱦᱟᱸ ᱦᱤᱞᱳᱜ ᱠᱷᱚᱱ ᱱᱚᱣᱟ ᱢᱟᱱᱮ ᱞᱮᱵᱷᱲᱟ ᱵᱮᱵᱚᱥᱛᱷᱟ, ᱢᱮᱱᱫᱚ ᱦᱟᱺᱰᱤ ᱵᱮᱵᱚᱥᱛᱷᱟ, ᱨᱩᱢ ᱰᱟᱠᱟᱣ ᱵᱮᱵᱚᱥᱛᱷᱟ ᱟᱨ ᱱᱩᱠᱩ ᱵᱟᱜ ᱵᱩᱥᱴᱩᱢ ᱵᱮᱵᱚᱥᱛᱷᱟ, ᱱᱚᱣᱟ ᱫᱚ ᱛᱟᱭᱚᱢ ᱛᱮ ᱦᱮᱡ ᱟᱠᱟᱱᱟ, ᱱᱚᱣᱟ ᱞᱮᱵᱷᱲᱟ ᱵᱮᱵᱚᱥᱛᱷᱟ ᱫᱚ᱾ ᱟᱫᱚ ᱪᱮᱫᱟᱜ ᱵᱚᱱ ᱪᱟᱞᱟᱜᱼᱟ ᱱᱚᱣᱟ ᱞᱮᱵᱷᱲᱟ ᱵᱮᱵᱚᱥᱛᱷᱟ? ᱟᱵᱚ ᱠᱚᱢ ᱥᱚᱢᱚᱭ ᱛᱮ ᱱᱚᱣᱟ ᱠᱟᱹᱢᱤ ᱦᱚᱨᱟ ᱵᱚ ᱪᱟᱵᱟᱭ ᱞᱮᱠᱟ, ᱟᱨ ᱱᱚᱜᱼᱚᱭ ᱡᱮ ᱡᱟᱦᱟᱸ ᱟᱸᱫᱷᱟ ᱯᱟᱹᱛᱭᱟᱹᱣ ᱥᱚᱢᱟᱡᱽ ᱨᱮ ᱛᱟᱦᱮᱱ ᱠᱟᱱᱟ, ᱱᱚᱣᱟ ᱟᱸᱫᱷᱟ ᱯᱟᱹᱛᱭᱟᱹᱣ ᱠᱟᱨᱚᱱ ᱛᱮᱜᱮ ᱛᱮᱦᱮᱧ ᱟᱵᱚ ᱥᱚᱢᱟᱡᱽ ᱨᱮ ᱰᱟᱹᱱ ᱵᱷᱩᱛ ᱵᱟᱠᱚ ᱪᱟᱵᱟᱜ ᱠᱟᱱᱟ᱾ ᱟᱫᱚ ᱛᱮᱦᱮᱧ ᱱᱚᱣᱟ ᱨᱩᱢ ᱰᱟᱠᱟᱣ ᱞᱮᱠᱟᱱᱟᱜ ᱡᱤᱱᱤᱥ ᱜᱮ ᱟᱵᱚ ᱡᱩᱫᱤ ᱵᱚ ᱪᱟᱵᱟᱭᱟ, ᱟᱨ ᱱᱚᱜᱼᱚᱭ ᱱᱚᱝᱠᱟ ᱱᱚᱰᱮ ᱦᱟᱺᱰᱤ ᱞᱮᱠᱟᱱ ᱡᱤᱱᱤᱥ ᱵᱚ ᱪᱟᱵᱟ ᱞᱮᱠᱷᱟᱱ, ᱟᱨ ᱱᱚᱜᱼᱚᱭ ᱟᱹᱞᱤᱧᱟᱜ ᱯᱟᱹᱛᱭᱟᱹᱣ ᱢᱮᱱᱟᱜᱼᱟ ᱡᱮ ᱛᱮᱦᱮᱧ ᱟᱵᱚ ᱥᱚᱢᱟᱡᱽ ᱨᱮ ᱱᱚᱣᱟ ᱟᱸᱫᱷᱟ ᱯᱟᱹᱛᱭᱟᱹᱣ ᱪᱟᱵᱟᱜᱼᱟ᱾ ᱟᱨ ᱰᱟᱹᱱ ᱵᱷᱩᱛ ᱧᱩᱛᱩᱢ ᱛᱮ ᱡᱟᱦᱟᱸ ᱦᱚᱲ ᱵᱚᱱ ᱜᱚᱡᱮᱫ ᱠᱚᱣᱟ, ᱜᱚᱯᱚᱡ ᱠᱟᱱᱟ, ᱢᱮᱱᱠᱷᱟᱱ ᱱᱚᱣᱟ ᱦᱚᱸ ᱪᱟᱵᱟᱜᱼᱟ᱾ ᱟᱨ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱱᱚᱣᱟ ᱨᱮᱱᱟᱜ ᱴᱷᱤᱠ ᱞᱮᱠᱟ ᱥᱤᱠᱷᱱᱟᱹᱛ ᱪᱮ ᱜᱮᱭᱟᱱ ᱟᱨᱡᱟᱣ ᱞᱟᱹᱜᱤᱫ, ᱥᱚᱢᱟᱡᱽ ᱟᱨ ᱫᱷᱚᱨᱚᱢ ᱨᱮ ᱯᱟᱹᱛᱭᱟᱹᱣ ᱟᱹᱜᱩᱭ ᱞᱟᱹᱜᱤᱫ ᱟᱵᱚ ᱱᱚᱜᱼᱚᱭ ᱥᱟᱯᱛᱟᱦᱤᱠ ᱟᱹᱛᱩ ᱫᱩᱲᱩᱵ ᱯᱨᱚᱛᱮᱠ ᱨᱚᱵᱤᱵᱟᱨ ᱥᱮᱛᱟᱜ 8 ᱴᱟᱲᱟᱝ ᱠᱷᱚᱱ 9 ᱴᱟᱲᱟᱝ ᱫᱷᱟᱹᱵᱤᱡ ᱱᱚᱣᱟ ᱠᱟᱹᱢᱤ ᱦᱚᱨᱟ ᱦᱩᱭᱩᱜ ᱠᱟᱱᱟ᱾ ᱟᱫᱚ ᱱᱚᱣᱟ ᱛᱮᱜᱮ ᱱᱟᱦᱟᱜ ᱟᱵᱚᱣᱟᱜ ᱥᱚᱢᱟᱡᱽ ᱢᱟᱱᱮ ᱥᱩᱥᱟᱹᱨᱚᱜᱼᱟ ᱪᱮ ᱢᱟᱨᱥᱟᱞᱚᱜᱼᱟ, ᱟᱨ ᱵᱩᱜᱤ ᱦᱚᱨᱛᱮ ᱟᱵᱚ ᱡᱚᱛᱚ ᱵᱚᱱ ᱪᱟᱞᱟᱜᱼᱟ᱾ ᱟᱨ ᱱᱚᱣᱟ ᱠᱚ ᱢᱮᱱ ᱠᱟᱛᱮᱫ ᱜᱮ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱢᱟ ᱥᱟᱱᱟᱢ ᱠᱚ᱾ ᱟᱹᱰᱤ ᱟᱹᱰᱤ ᱥᱟᱨᱦᱟᱣ ᱢᱟᱱᱚᱛᱟᱱ ᱠᱟᱹᱲᱩ ᱜᱚᱢᱠᱮ ᱛᱟᱹᱠᱤᱱ, ᱟᱵᱚ ᱥᱟᱶᱛᱟ ᱦᱟᱨᱟ ᱵᱩᱨᱩ ᱞᱟᱹᱜᱤᱫ ᱛᱮ ᱟᱹᱠᱤᱱᱟᱜ ᱜᱚᱱᱚᱝ ᱟᱱᱟᱝ ᱚᱠᱛᱚ ᱥᱟᱶᱛᱮ ᱞᱟᱹᱠᱛᱤᱭᱟᱱ ᱥᱟᱶᱛᱮ ᱜᱚᱱᱚᱝ ᱟᱱᱟᱜ ᱛᱷᱩᱛᱤ ᱠᱤᱱ ᱥᱚᱫᱚᱨᱟᱫ ᱵᱚᱱᱟ, ᱚᱱᱟ ᱞᱟᱹᱜᱤᱫ ᱟᱭᱢᱟ ᱥᱟᱭ ᱜᱮ ᱥᱟᱭ ᱥᱟᱨᱦᱟᱣ ᱵᱚᱱ ᱪᱟᱞ ᱟᱹᱠᱤᱱ ᱠᱟᱱᱟ᱾ ᱟᱫᱚ ᱱᱚᱜᱼᱚᱭ ᱟᱸᱡᱚᱢ ᱠᱮᱫ ᱜᱮᱭᱟ ᱵᱚᱱ ᱟᱵᱚᱭᱤᱡ ᱢᱟᱱᱚᱛᱟᱱ ᱠᱟᱹᱲᱩ ᱜᱚᱢᱠᱮ ᱛᱟᱹᱠᱤᱱᱟᱜ ᱢᱚᱪᱟ ᱠᱷᱚᱱ, ᱩᱱᱠᱤᱱ ᱡᱮ ᱱᱚᱜᱼᱚᱭ ᱱᱟᱣᱟ ᱟᱹᱨᱤᱪᱟᱹᱞᱤ ᱞᱮᱠᱟᱛᱮ ᱵᱷᱟᱸᱰᱟᱱ ᱠᱟᱹᱢᱤ ᱦᱚᱨᱟ ᱪᱮᱫᱟᱜ ᱛᱮᱦᱮᱧ ᱞᱟᱹᱠᱛᱤ ᱯᱟᱲᱟᱣ ᱮᱱᱟ ᱢᱮᱱᱛᱮ, ᱱᱚᱣᱟ ᱠᱚ ᱟᱵᱚ ᱥᱟᱱᱟᱢ ᱠᱚᱵᱚᱱ ᱵᱟᱰᱟᱭ ᱠᱮᱫ ᱜᱮᱭᱟ᱾ ᱛᱚ ᱫᱮᱞᱟ ᱵᱚᱱ ᱱᱤᱛᱚᱜ ᱠᱟᱹᱡ ᱵᱚᱱ ᱟᱸᱡᱚᱢ ᱥᱟᱢᱜᱮᱭᱟ, ᱡᱟᱦᱟᱸᱭ ᱛᱟᱹᱠᱤᱱᱟᱜ ᱜᱷᱟᱨᱚᱸᱡᱽ ᱨᱮ ᱱᱚᱣᱟ ᱟᱹᱨᱤᱪᱟᱹᱞᱤ ᱞᱮᱠᱟᱛᱮ ᱵᱷᱟᱸᱰᱟᱱ ᱠᱟᱹᱢᱤ ᱦᱚᱨᱟ ᱠᱚ ᱥᱟᱹᱛ ᱟᱠᱟᱜᱼᱟ, ᱩᱱᱠᱤᱱ ᱛᱮᱦᱮᱧ ᱟᱵᱚ ᱥᱟᱶ ᱨᱮ ᱢᱮᱱᱟᱜ ᱠᱤᱱᱟ, ᱟᱹᱞᱤᱧ ᱠᱷᱚᱱ ᱞᱮᱸᱜᱟ ᱯᱟᱦᱴᱟ ᱨᱮᱠᱤᱱ ᱫᱩᱲᱩᱵ ᱟᱠᱟᱱᱟ, ᱢᱟᱱᱚᱛᱟᱱ ᱡᱷᱟᱹᱰᱩ ᱢᱟᱨᱰᱤ ᱜᱚᱢᱠᱮ ᱛᱟᱹᱠᱤᱱ᱾ ᱱᱩᱠᱤᱱ ᱫᱚ ᱱᱟᱦᱟᱜ ᱡᱚᱥᱯᱩᱨ ᱟᱹᱛᱩ ᱜᱚᱨᱟᱢ, ᱵᱚᱦᱚᱲᱫᱟ ᱵᱞᱚᱠ, ᱢᱚᱭᱩᱨᱵᱷᱚᱸᱡᱽ ᱡᱮᱞᱟ, ᱳᱰᱤᱥᱟ ᱯᱚᱱᱚᱛ ᱨᱮᱱ ᱠᱟᱱ ᱛᱟᱵᱚᱱᱟᱠᱤᱱ᱾ ᱟᱫᱚ ᱱᱩᱠᱤᱱ ᱴᱷᱮᱱ ᱠᱷᱚᱱ ᱜᱮᱵᱚᱱ ᱵᱟᱰᱟᱭ ᱥᱟᱢ ᱜᱮᱭᱟ ᱡᱮ ᱧᱮᱞ ᱢᱟ ᱟᱹᱠᱤᱱ ᱜᱮ ᱥᱤᱫᱷᱟᱹ ᱵᱚᱱ ᱠᱩᱞᱤᱭᱮᱫ ᱠᱤᱱᱟ᱾ ᱜᱚᱢᱠᱮ, ᱡᱷᱟᱹᱰᱩ ᱜᱚᱢᱠᱮ, ᱟᱹᱵᱤᱱ ᱴᱷᱮᱱ ᱜᱮ ᱠᱟᱛᱷᱟ ᱞᱤᱧ ᱫᱚᱦᱚᱭᱮᱫᱼᱟ᱾ ᱞᱟᱦᱟᱛᱮ ᱛᱟᱦᱮᱸ ᱠᱟᱱ ᱛᱟᱵᱚᱱᱟ ᱱᱚᱜᱼᱚᱭ ᱱᱟᱦᱟᱜ ᱵᱟᱜ ᱵᱩᱥᱴᱩᱢ ᱵᱟᱵᱽᱲᱮ ᱠᱚᱵᱚᱱ ᱞᱟᱜᱟᱣ ᱠᱚ ᱛᱟᱦᱮᱱ ᱵᱷᱟᱸᱰᱟᱱ ᱠᱟᱹᱢᱤ ᱦᱚᱨᱟ ᱨᱮ, ᱦᱟᱺᱰᱤ ᱠᱚᱵᱚᱱ ᱪᱚᱰᱚᱨ ᱛᱟᱦᱮᱱ ᱵᱷᱟᱸᱰᱟᱱ ᱠᱟᱹᱢᱤ ᱦᱚᱨᱟ ᱨᱮ, ᱟᱨ ᱚᱱᱟ ᱥᱟᱶ ᱥᱟᱶᱛᱮ ᱱᱚᱜᱼᱚᱭ ᱱᱟᱦᱟᱜ ᱨᱩᱢ ᱰᱟᱠᱟᱣ ᱠᱚᱣᱟ ᱵᱚᱱ, ᱟᱨ ᱚᱱᱟ ᱞᱮᱠᱟ ᱠᱟᱛᱮᱫ ᱠᱟᱹᱢᱤ ᱦᱚᱨᱟ ᱠᱚᱵᱚᱱ ᱞᱟᱦᱟᱭᱟ᱾ ᱢᱮᱱᱠᱷᱟᱱ ᱛᱮᱦᱮᱧ ᱟᱹᱵᱤᱱᱟᱜ ᱜᱷᱟᱨᱚᱸᱡᱽ ᱨᱮ ᱵᱷᱟᱸᱰᱟᱱ ᱠᱟᱹᱢᱤ ᱦᱚᱨᱟ ᱱᱚᱝᱠᱟ ᱵᱤᱱ ᱛᱚᱨᱟᱣ ᱠᱮᱫ ᱛᱟᱵᱚᱱᱟ, ᱵᱟᱵᱽᱲᱮ ᱵᱟᱜ ᱵᱩᱥᱴᱩᱢ ᱦᱚᱸ ᱵᱟᱹᱵᱤᱱ ᱞᱟᱜᱟᱣ ᱞᱮᱫ ᱠᱚᱣᱟ, ᱟᱹᱵᱤᱱ ᱦᱟᱺᱰᱤ ᱦᱚᱸ ᱵᱟᱹᱵᱤᱱ ᱵᱚᱸᱜᱟ ᱞᱟᱜᱼᱟ, ᱨᱩᱢ ᱦᱚᱸ ᱵᱟᱹᱵᱤᱱ ᱨᱩᱢ ᱰᱟᱠᱟᱣ ᱞᱮᱫ ᱠᱚᱣᱟ᱾ ᱛᱚ ᱱᱚᱣᱟ ᱢᱤᱫᱴᱟᱝ ᱱᱟᱣᱟ ᱟᱹᱨᱩ ᱯᱷᱮᱨᱟᱣ ᱟᱹᱵᱤᱱᱟᱜ ᱢᱚᱱᱮ ᱨᱮ ᱪᱮᱫᱟᱜ ᱞᱟᱹᱠᱛᱤ ᱯᱟᱲᱟᱣ ᱮᱱᱟ? ᱪᱮᱫ ᱞᱟᱹᱜᱤᱫ ᱱᱚᱝᱠᱟ ᱢᱟᱱᱮ ᱞᱟᱹᱠᱛᱤ ᱪᱮᱫᱟᱜ ᱵᱤᱱ ᱢᱚᱱᱮ ᱠᱮᱜᱼᱟ? ᱚᱱᱟᱜᱮ ᱦᱩᱱᱟᱹᱝ ᱠᱟᱹᱡ ᱵᱤᱱ ᱞᱟᱹᱭ ᱥᱟᱰᱮ ᱟᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱟᱹᱨᱩ ᱯᱷᱮᱨᱟᱣ ᱨᱮᱱᱟᱜ ᱢᱟᱱᱮ ᱫᱚ ᱱᱚᱣᱟ ᱜᱮ ᱦᱩᱭᱩᱜ ᱠᱟᱱᱟ, ᱟᱵᱚ ᱥᱟᱶᱛᱟ ᱥᱚᱢᱟᱡᱽ ᱨᱮ ᱡᱟᱦᱟᱸ ᱪᱮ ᱟᱵᱚ ᱱᱤᱛᱟᱜ ᱥᱚᱢᱚᱭ ᱨᱮ ᱵᱚᱱ ᱩᱢᱩᱜ ᱠᱟᱱᱟ ᱟᱹᱛᱩ ᱴᱚᱞᱟ ᱨᱮ ᱠᱤᱢᱵᱟ ᱫᱤᱥᱚᱢ ᱨᱮ, ᱧᱮᱞᱮᱜᱼᱟ ᱵᱚᱱ ᱡᱚᱛᱚ ᱦᱚᱲ ᱜᱮ, ᱢᱟᱱᱮ ᱢᱚᱴᱟᱢᱩᱴᱤ 5 ᱫᱤᱱ 6 ᱫᱤᱱ ᱞᱟᱜᱟᱣ ᱩᱛᱟᱹᱨᱚᱜ ᱠᱟᱱ ᱜᱮᱭᱟ ᱵᱷᱟᱸᱰᱟᱱ᱾ ᱚᱱᱟ ᱞᱮᱠᱟ ᱦᱤᱥᱟᱹᱵ ᱛᱮ ᱡᱮᱦᱮᱛᱩ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱡᱟᱦᱟᱸ ᱛᱤᱱᱟᱹᱜ ᱟᱵᱚ ᱵᱚᱱ ᱵᱟᱰᱟᱭᱟ ᱟᱨ ᱜᱟᱭᱤᱰ ᱵᱩᱠ ᱡᱟᱦᱟᱸ ᱞᱮᱠᱟ ᱛᱟᱵᱚᱱ ᱚᱞ ᱛᱚᱞ ᱢᱮᱱᱟᱜᱼᱟ, ᱚᱱᱟ ᱞᱮᱠᱟ ᱦᱤᱥᱟᱹᱵ ᱛᱮ ᱟᱹᱞᱤᱧ ᱱᱚᱰᱮ ᱞᱤᱧ ᱴᱷᱟᱹᱣᱠᱟᱹ ᱠᱮᱜᱼᱟ ᱡᱮ ᱱᱚᱣᱟ ᱞᱮᱠᱟᱛᱮ ᱠᱟᱹᱢᱤ ᱞᱮᱠᱷᱟᱱ ᱟᱹᱰᱤ ᱪᱮᱨᱦᱟᱜᱼᱟ᱾ ᱚᱱᱟ ᱞᱮᱠᱟ ᱦᱤᱥᱟᱹᱵ ᱛᱮ ᱟᱹᱞᱤᱧ ᱱᱚᱣᱟ ᱠᱟᱹᱢᱤ ᱫᱚᱞᱤᱧ ᱠᱚᱨᱟᱣ ᱠᱟᱜᱼᱟ᱾ ᱟᱨ ᱟᱵᱚ ᱛᱮᱦᱮᱧ ᱡᱟᱦᱟᱸ ᱱᱚᱣᱟ ᱥᱟᱶᱛᱟ ᱥᱚᱢᱟᱡᱽ ᱨᱮ ᱵᱟᱵᱽᱬᱮ, ᱵᱩᱥᱴᱩᱢ, ᱵᱷᱟᱹᱰᱟᱹᱨᱤ, ᱟᱹᱰᱤ ᱞᱮᱠᱟᱱ ᱠᱚᱵᱚᱱ ᱞᱟᱜᱟᱣᱮᱫ ᱠᱚᱣᱟ, ᱠᱤᱱᱛᱩ ᱟᱵᱚ ᱥᱚᱢᱟᱡᱽ ᱨᱮ ᱱᱩᱠᱩ ᱫᱚ ᱵᱟᱝ ᱞᱟᱜᱟᱣ ᱫᱚᱨᱠᱟᱨ᱾ ᱪᱮᱫᱟᱜ ᱞᱟᱹᱜᱤᱫ ᱛᱮ? ᱩᱱᱠᱩ ᱫᱚ ᱟᱵᱚ ᱥᱚᱢᱟᱡᱽ ᱨᱮᱱ ᱦᱚᱲ ᱠᱚ ᱵᱟᱝ ᱠᱟᱱᱟ᱾ ᱟᱨ ᱢᱮᱱᱫᱚ ᱛᱮᱦᱮᱧ ᱟᱵᱚ ᱢᱚᱬᱮ ᱛᱩᱨᱩᱭ ᱫᱤᱱ ᱩᱢᱩᱜ ᱵᱚᱫᱚᱞ ᱛᱮ ᱟᱵᱚ ᱵᱟᱨᱥᱤᱧ ᱛᱮ ᱵᱚᱱ ᱩᱢ ᱯᱷᱩᱨᱪᱟᱹᱜ ᱠᱟᱱᱟ᱾ ᱟᱹᱰᱤ ᱪᱮᱨᱦᱟ, ᱠᱚᱢ ᱥᱚᱢᱚᱭ, ᱠᱚᱢ ᱠᱷᱚᱨᱪᱚ᱾ ᱢᱮᱱᱫᱚ ᱟᱵᱚ ᱯᱮᱲᱟ ᱯᱨᱚᱵᱷᱩ ᱥᱟᱞᱟᱜ ᱦᱚᱸ ᱠᱤᱢᱵᱟ ᱡᱟᱦᱟᱸ ᱛᱤᱱᱟᱹᱜ ᱜᱮ ᱢᱟᱹᱡᱷᱤ ᱢᱚᱬᱮ ᱦᱚᱲ ᱠᱚ ᱛᱟᱞᱟᱨᱮ ᱥᱚᱢᱚᱭ ᱵᱟᱭ ᱦᱟᱛᱟᱣᱮᱫᱼᱟ᱾ ᱟᱨ ᱩᱱᱠᱩ ᱥᱟᱞᱟᱜ ᱟᱵᱚ ᱵᱚᱱ ᱜᱟᱞᱢᱟᱨᱟᱣ ᱫᱟᱲᱮᱭᱟᱜ ᱠᱟᱱᱟ ᱵᱚᱱ, ᱵᱩᱜᱤ ᱵᱟᱹᱲᱤᱡ ᱠᱟᱛᱷᱟ ᱵᱚᱱ ᱜᱟᱯᱟᱞᱢᱟᱨᱟᱣ ᱫᱟᱲᱮᱭᱟᱜ ᱠᱟᱱᱟ᱾ ᱟᱨ ᱡᱚᱢ ᱧᱩ ᱦᱚᱸ ᱟᱵᱚ ᱥᱟᱯᱷᱤᱥᱤᱭᱮᱱᱴ ᱵᱚᱱ ᱮᱢ ᱫᱟᱲᱮᱭᱟᱠᱚ ᱠᱟᱱᱟ᱾ ᱚᱠᱚᱭᱟᱜ ᱥᱚᱢᱚᱭ ᱦᱚᱸ ᱟᱵᱚ ᱱᱚᱰᱮ ᱵᱟᱵᱚᱱ ᱨᱩᱠᱟᱹᱣᱮᱫᱼᱟ᱾ ᱚᱱᱟ ᱞᱮᱠᱟ ᱦᱤᱥᱟᱹᱵ ᱛᱮ ᱟᱹᱞᱤᱧ ᱱᱚᱣᱟ ᱞᱤᱧ ᱴᱷᱟᱹᱣᱠᱟᱹ ᱠᱮᱜᱼᱟ, ᱢᱮᱱᱫᱚ ᱵᱟᱨᱥᱤᱧ ᱫᱤᱱ ᱛᱮ ᱩᱢᱩᱜ᱾ ᱟᱨ ᱱᱚᱣᱟ ᱫᱚ ᱡᱟᱹᱥᱛᱤ ᱠᱟᱛᱮ ᱱᱚᱣᱟ ᱜᱮ ᱟᱹᱞᱤᱧ ᱞᱤᱧ ᱨᱤᱥᱟᱨᱪ ᱠᱮᱜᱼᱟ ᱡᱮ ᱟᱵᱚ ᱱᱚᱣᱟ ᱥᱟᱶᱛᱟ ᱥᱚᱢᱟᱡᱽ ᱨᱮ ᱦᱟᱺᱰᱤ ᱫᱚᱨᱠᱟᱨᱚᱜ ᱠᱟᱱᱟ, ᱚᱱᱟ ᱦᱚᱸ ᱠᱚᱢ ᱦᱟᱺᱰᱤ ᱵᱟᱝᱟ, ᱢᱮᱱᱫᱚ 10 ᱴᱩᱠᱩᱡ, 15 ᱴᱩᱠᱩᱡ ᱚᱱᱠᱟ ᱦᱟᱺᱰᱤ ᱵᱚᱱ ᱫᱚᱦᱚᱭᱮᱜᱼᱟ᱾ ᱟᱫᱚ ᱱᱚᱣᱟ ᱠᱚ ᱟᱹᱰᱤ ᱠᱷᱟᱨᱟᱯ ᱡᱤᱱᱤᱥ ᱠᱟᱱᱟ᱾ ᱪᱮᱫᱟᱜ ᱞᱟᱹᱜᱤᱫ ᱛᱮ ᱟᱵᱚ ᱱᱚᱣᱟ ᱦᱟᱺᱰᱤ ᱯᱟᱹᱨᱣᱟᱹ ᱧᱩ ᱠᱟᱛᱮ ᱢᱮᱱᱫᱚ ᱱᱚᱣᱟ ᱟᱵᱚ ᱥᱚᱢᱟᱡᱽ ᱨᱮ ᱵᱮᱥ ᱠᱟᱹᱢᱤ ᱦᱚᱨᱟ ᱦᱚᱸ ᱵᱟᱝ ᱪᱟᱞᱟᱜ ᱠᱟᱱᱟ᱾ ᱱᱮᱭᱟᱣ ᱨᱚᱯᱚᱲ, ᱰᱟᱸᱰᱚᱢ ᱰᱟᱯᱟᱰᱚᱢ, ᱱᱚᱜᱼᱚᱭ ᱱᱚᱝᱠᱟᱱ ᱡᱤᱱᱤᱥ ᱦᱩᱭᱩᱜ ᱠᱟᱱᱟ, ᱟᱹᱰᱤ ᱛᱮᱫ ᱦᱩᱭᱩᱜ ᱠᱟᱱᱟ᱾ ᱚᱱᱟ ᱞᱮᱠᱟ ᱦᱤᱥᱟᱹᱵ ᱛᱮ ᱟᱹᱞᱤᱧ ᱱᱚᱣᱟ ᱡᱤᱱᱤᱥ ᱠᱚ ᱵᱟᱝᱞᱤᱧ ᱮᱞᱟᱣ ᱟᱠᱟᱫᱼᱟ᱾ ᱢᱮᱱᱫᱚ ᱦᱟᱺᱰᱤ ᱯᱟᱹᱨᱣᱟᱹ ᱫᱚ ᱱᱟᱦᱟᱜ ᱴᱳᱴᱟᱞ ᱜᱮ ᱵᱟᱝ, ᱟᱨ ᱨᱩᱢ ᱰᱟᱠᱟᱣ ᱦᱚᱸ ᱵᱟᱝ ᱜᱮ᱾ ᱨᱩᱢ ᱰᱟᱠᱟᱣ ᱦᱚᱸ ᱱᱚᱝᱠᱟᱜ ᱠᱟᱱᱟ, ᱢᱮᱱᱫᱚ ᱟᱹᱰᱤ ᱞᱮᱠᱟ, ᱢᱮᱱᱫᱚ ᱴᱚᱞᱟᱨᱮ ᱚᱱᱠᱟᱭᱮᱱᱛᱮ ᱱᱚᱝᱠᱟᱭᱮᱱᱛᱮ ᱱᱩᱭ ᱦᱚᱲᱮ ᱱᱚᱝᱠᱟᱭᱮᱱᱟ, ᱠᱤᱢᱵᱟ ᱦᱟᱹᱱᱤ ᱠᱟᱹᱲᱩᱨᱟᱢ ᱜᱚᱢᱠᱮ ᱛᱤᱠᱤᱱ ᱢᱮᱱ ᱠᱮᱫ ᱞᱮᱠᱟ, ᱢᱮᱱᱫᱚ ᱴᱚᱞᱟ ᱦᱚᱲ ᱦᱟᱱᱛᱮ ᱨᱮ ᱪᱮᱫ ᱪᱮᱫ ᱠᱚ ᱜᱟᱞᱢᱟᱨᱟᱣ ᱴᱷᱤᱠ ᱠᱟᱛᱮᱱ ᱠᱚ ᱵᱩᱡᱷᱟᱹᱣ ᱠᱟᱭᱟ ᱩᱱᱤ ᱨᱩᱢᱩᱜᱤ, ᱟᱨ ᱩᱞᱴᱟᱹ ᱩᱞᱴᱟᱹᱭ ᱨᱚᱲ ᱠᱟᱜᱼᱟ᱾ ᱤᱱᱟᱹᱠᱷᱟᱱ ᱱᱚᱣᱟ ᱠᱚ ᱤᱫᱤ ᱛᱮ ᱨᱩᱢ ᱰᱟᱠᱟᱣ ᱦᱚᱸ ᱟᱹᱞᱤᱧ ᱯᱟᱦᱴᱟ ᱥᱮᱫ ᱠᱷᱚᱱ ᱫᱚ ᱵᱟᱝ ᱟᱹᱞᱤᱧ ᱢᱮᱱ ᱠᱮᱜᱼᱟ᱾ ᱟᱫᱚ ᱡᱟᱹᱥᱛᱤ ᱵᱟᱝ ᱢᱮᱱ ᱠᱟᱛᱮ ᱱᱚᱰᱮ ᱜᱮ ᱟᱹᱞᱤᱧ ᱫᱚᱞᱤᱧ ᱵᱟᱹᱜᱤᱭᱮᱫᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱡᱷᱟᱹᱰᱩ ᱜᱚᱢᱠᱮ᱾ ᱛᱚ ᱱᱚᱜᱼᱚᱭ ᱡᱟᱦᱟᱸ ᱠᱟᱹᱢᱤ ᱦᱚᱨᱟ ᱟᱹᱵᱤᱱ ᱵᱤᱱ ᱥᱟᱹᱛ ᱠᱮᱫ ᱛᱟᱵᱚᱱᱟ, ᱱᱟᱣᱟ ᱟᱹᱨᱤᱪᱟᱹᱞᱤ ᱞᱮᱠᱟᱛᱮ ᱵᱷᱟᱸᱰᱟᱱ ᱠᱟᱹᱢᱤ ᱦᱚᱨᱟ ᱵᱤᱱ ᱥᱟᱹᱛ ᱠᱮᱜᱼᱟ, ᱱᱚᱣᱟ ᱠᱚ ᱡᱟᱦᱟᱸ ᱠᱟᱹᱢᱤ ᱦᱚᱨᱟ ᱥᱟᱹᱛ ᱮᱱᱟ, ᱱᱚᱣᱟ ᱠᱟᱹᱢᱤ ᱦᱚᱨᱟ ᱥᱟᱹᱛ ᱛᱟᱭᱚᱢ ᱟᱹᱵᱤᱱ ᱪᱮᱫ ᱞᱮᱠᱟ ᱵᱤᱱ ᱵᱩᱡᱷᱟᱹᱣ ᱛᱤᱭᱳᱜ ᱠᱮᱫ ᱛᱟᱵᱚᱱᱟ? ᱛᱤᱱᱟᱹᱜ ᱱᱟᱯᱟᱭ ᱥᱮ ᱛᱤᱱᱟᱹᱜ ᱠᱚᱥᱴᱚ ᱦᱟᱨᱠᱮᱛ, ᱪᱮᱫ ᱠᱚ ᱟᱹᱵᱤᱱᱟᱜ ᱢᱟᱱᱮ ᱢᱚᱱᱮ ᱠᱟᱛᱷᱟ ᱡᱟᱦᱟᱱᱟᱜ ᱪᱮᱫ ᱢᱮᱱᱟᱜᱼᱟ? ᱟᱹᱰᱤ ᱨᱟᱹᱥᱠᱟᱹ ᱨᱮᱱᱟᱜ ᱠᱟᱛᱷᱟ, ᱢᱮᱱᱫᱚ ᱠᱚᱢ ᱥᱚᱢᱚᱭ ᱨᱮ ᱠᱟᱹᱢᱤ ᱡᱮᱦᱮᱛᱩ ᱟᱹᱞᱤᱧᱟᱜ ᱯᱟᱨᱚᱢᱮᱱᱟ, ᱚᱱᱟ ᱞᱮᱠᱟ ᱦᱤᱥᱟᱹᱵ ᱛᱮ ᱢᱮᱱᱫᱚ ᱟᱹᱰᱤ ᱠᱩᱥᱤ, ᱟᱹᱰᱤ ᱨᱟᱹᱥᱠᱟᱹ ᱨᱮ ᱢᱮᱱᱟᱜ ᱞᱤᱧᱟ᱾ ᱡᱮᱢᱚᱱ ᱟᱹᱞᱤᱧ ᱞᱮᱠᱟᱜᱮ ᱟᱨᱦᱚᱸ ᱡᱩᱫᱤ ᱱᱚᱝᱠᱟ ᱟᱵᱚᱨᱮᱱ ᱥᱟᱶᱛᱟ ᱥᱚᱢᱟᱡᱽ ᱨᱮᱱ ᱦᱚᱲ ᱠᱚ ᱩᱭᱦᱟᱹᱨ ᱫᱟᱲᱮᱭᱟᱜᱼᱟ ᱡᱮ ᱱᱚᱣᱟ ᱨᱮ ᱥᱚᱢᱚᱭ ᱵᱟᱭ ᱞᱟᱜᱟᱣ ᱠᱟᱱᱟ, ᱚᱱᱟ ᱞᱮᱠᱟ ᱦᱤᱥᱟᱹᱵ ᱛᱮ ᱡᱩᱫᱤ ᱟᱨᱦᱚᱸ ᱟᱵᱚ ᱞᱮᱠᱟᱱ ᱦᱚᱲ ᱠᱚ ᱩᱭᱦᱟᱹᱨ ᱧᱟᱢ ᱫᱟᱲᱮᱭᱟᱜᱼᱟ ᱠᱚ ᱱᱚᱣᱟ ᱡᱤᱱᱤᱥ, ᱤᱱᱟᱹᱠᱷᱟᱱ ᱱᱚᱝᱠᱟ ᱩᱢ ᱞᱮᱱᱠᱷᱟᱱ ᱪᱮ ᱟᱹᱨᱩᱵ ᱯᱷᱩᱨᱪᱟᱹ ᱞᱮᱱᱠᱷᱟᱱ ᱥᱚᱢᱟᱡᱽ ᱨᱮ ᱢᱤᱫᱴᱤᱡ ᱯᱚᱨᱤᱵᱚᱨᱛᱚᱱ ᱦᱤᱡᱩᱜᱼᱟ ᱟᱵᱚ ᱛᱟᱞᱟᱨᱮ᱾ ᱟᱨ ᱱᱚᱣᱟ ᱠᱟᱹᱢᱤ ᱜᱮ ᱟᱹᱞᱤᱧ ᱫᱚ ᱟᱹᱰᱤ ᱞᱤᱧ ᱠᱩᱥᱤᱭᱟᱜᱼᱟ᱾ ᱟᱨᱦᱚᱸ ᱦᱚᱲ ᱠᱚᱦᱚᱸ ᱟᱹᱞᱤᱧ ᱥᱟᱶᱛᱮ ᱢᱮᱱᱫᱚ ᱠᱟᱹᱢᱤ ᱨᱮᱱᱟᱜ ᱞᱤᱧ ᱢᱮᱛᱟ ᱠᱚ ᱠᱟᱱᱟ ᱟᱨ ᱞᱤᱧ ᱵᱩᱡᱷᱟᱹᱣᱮᱫ ᱠᱚᱣᱟ ᱡᱮ ᱱᱚᱣᱟ ᱟᱹᱰᱤ ᱵᱮᱥ ᱞᱮ ᱠᱟᱹᱢᱤ ᱠᱮᱜᱼᱟ, ᱱᱚᱣᱟ ᱨᱮ ᱪᱮᱫ ᱚᱥᱩᱵᱤᱫᱷᱟ ᱵᱟᱹᱪᱩᱜᱼᱟ᱾ ᱟᱨ ᱱᱚᱜᱼᱚᱭ ᱟᱹᱞᱤᱧ ᱦᱚᱸᱞᱤᱧ ᱡᱟᱹᱛᱤ ᱛᱟᱞᱟᱭᱮᱱ ᱜᱮᱭᱟ ᱫᱤᱥᱚᱢ ᱦᱚᱲ ᱠᱚ ᱛᱟᱞᱟᱨᱮ᱾ ᱡᱟᱹᱥᱛᱤ ᱤᱱᱟᱹᱜ ᱢᱮᱱ ᱠᱟᱛᱮᱱ ᱜᱮ ᱟᱹᱞᱤᱧᱟᱜ ᱠᱟᱛᱷᱟ ᱫᱚᱞᱤᱧ ᱰᱩᱜᱤ ᱠᱮᱜᱼᱟ᱾ ᱥᱟᱨᱦᱟᱣ ᱜᱮ ᱢᱟᱱᱚᱛᱟᱱ ᱡᱷᱟᱹᱰᱩ ᱜᱚᱢᱠᱮ ᱛᱤᱠᱤᱱ᱾ ᱟᱫᱚ ᱱᱚᱜᱼᱚᱭ ᱛᱮᱦᱮᱧᱟᱜ ᱱᱚᱣᱟ ᱟᱵᱚᱣᱟᱜ ᱠᱟᱹᱢᱤ ᱦᱚᱨᱟ ᱟᱯᱮ ᱥᱟᱱᱟᱢ ᱠᱚᱯᱮ ᱧᱮᱞ ᱛᱤᱭᱳᱜ ᱠᱮᱫ ᱜᱮ ᱛᱟᱵᱚᱱᱟ᱾ ᱟᱨ ᱱᱚᱰᱮ ᱱᱟᱦᱟᱜ ᱱᱚᱜᱼᱚᱭ ᱵᱷᱟᱸᱰᱟᱱ ᱠᱟᱹᱢᱤ ᱦᱚᱨᱟ ᱢᱤᱫᱴᱟᱝ ᱱᱟᱣᱟ ᱟᱹᱨᱤᱪᱟᱹᱞᱤ ᱞᱮᱠᱟᱛᱮ ᱛᱚᱨᱟᱣ ᱮᱱᱟ᱾ ᱱᱚᱣᱟ ᱵᱟᱵᱚᱫ ᱛᱮᱜᱮ ᱠᱟᱛᱷᱟ ᱜᱟᱯᱟᱞᱢᱟᱨᱟᱣ ᱛᱮᱦᱮᱧ ᱛᱟᱦᱮᱸ ᱠᱟᱱᱟ᱾ ᱟᱵᱚ ᱡᱟᱦᱟᱸᱭ ᱛᱤᱠᱤᱱ ᱚᱲᱟᱜ ᱨᱮ ᱱᱚᱣᱟ ᱠᱟᱹᱢᱤ ᱦᱚᱨᱟ ᱥᱟᱹᱛ ᱟᱠᱟᱱᱟ, ᱟᱨ ᱱᱚᱣᱟ ᱢᱮᱱᱫᱚ ᱟᱵᱚ ᱥᱚᱢᱟᱡᱽᱵᱤᱫ ᱟᱨ ᱥᱟᱶᱛᱟ ᱯᱟᱹᱨᱩᱠᱷᱤᱭᱟᱹ ᱢᱟᱱᱚᱛᱟᱱ ᱱᱚᱣᱟ ᱟᱵᱚ ᱳᱰᱤᱥᱟ ᱯᱚᱱᱚᱛ ᱯᱟᱨᱜᱟᱱᱟ ᱠᱟᱹᱲᱩᱨᱟᱢ ᱢᱩᱨᱢᱩ ᱜᱚᱢᱠᱮ ᱛᱤᱠᱤᱱ ᱦᱚᱸ ᱟᱵᱚ ᱛᱩᱞᱩᱡ ᱥᱮᱞᱮᱫ ᱥᱟᱶ ᱨᱮᱠᱤᱱ ᱛᱟᱦᱮᱸ ᱠᱟᱱ ᱛᱟᱦᱮᱸᱫ᱾ ᱩᱱᱠᱤᱱ ᱡᱚᱛᱚ ᱠᱚ ᱤᱫᱤ ᱠᱟᱛᱮ ᱱᱚᱣᱟ ᱵᱟᱵᱚᱫ ᱛᱮ ᱟᱹᱰᱤ ᱜᱚᱱᱚᱝ ᱟᱨ ᱜᱟᱵᱮ ᱟᱱᱟᱜ ᱠᱟᱛᱷᱟ ᱵᱚᱱ ᱟᱸᱡᱚᱢ ᱛᱤᱭᱳᱜ ᱠᱮᱫ ᱛᱟᱵᱚᱱᱟ᱾ ᱟᱫᱚ ᱥᱟᱱᱟᱢ ᱟᱵᱚᱨᱮᱱ ᱧᱮᱧᱮᱞᱤᱭᱟᱹ ᱵᱚᱭᱦᱟ ᱢᱤᱥᱨᱟ ᱥᱟᱱᱟᱢ ᱠᱚᱜᱮ ᱱᱚᱣᱟ ᱠᱚ ᱱᱚᱜᱼᱚᱭ ᱵᱚᱱ ᱟᱸᱡᱚᱢ ᱠᱮᱫ ᱜᱮᱭᱟ ᱡᱮ ᱟᱵᱚ ᱛᱟᱞᱟᱨᱮ ᱱᱤᱛᱚᱜ ᱱᱚᱜᱼᱚᱭ ᱨᱩᱢ ᱰᱟᱠᱟᱣ ᱞᱮᱠᱟᱱ ᱢᱤᱫᱴᱟᱝ ᱯᱨᱚᱛᱷᱟ, ᱵᱟᱜ ᱵᱩᱥᱴᱩᱝ ᱨᱮᱱᱟᱝ ᱞᱟᱜᱟᱛᱚᱜ ᱯᱨᱚᱛᱷᱟ, ᱚᱱᱟ ᱥᱟᱶᱛᱮ ᱱᱚᱜᱼᱚᱭ ᱦᱟᱺᱰᱤ ᱯᱟᱹᱨᱣᱟᱹ ᱠᱚ ᱟᱵᱚᱣᱟᱜ ᱥᱟᱶᱛᱟ ᱨᱤ ᱠᱟᱹᱢᱤ ᱦᱚᱨᱟ ᱨᱮ ᱪᱚᱞᱚᱱᱚᱜ, ᱱᱚᱣᱟ ᱠᱚ ᱤᱫᱤ ᱠᱟᱛᱮ ᱟᱵᱚ ᱥᱚᱢᱟᱡᱽ ᱛᱤᱱᱟᱹᱜ ᱵᱚᱱ ᱞᱟᱯᱟ ᱞᱩᱸᱰᱟᱹᱭᱮᱜᱼᱟ ᱪᱮ ᱛᱤᱱᱟᱹᱜ ᱚᱠᱟ ᱦᱚᱨ ᱰᱟᱦᱟᱨ ᱛᱮᱵᱚᱱ ᱤᱫᱤᱭᱮᱜᱼᱟ᱾ ᱛᱮᱦᱮᱧ ᱟᱵᱚ ᱥᱟᱨᱱᱟ ᱢᱤᱰᱤᱭᱟ ᱥᱩᱢᱩᱝ ᱫᱚ ᱵᱟᱝᱟ, ᱟᱵᱚ ᱡᱟᱦᱟᱸ ᱜᱮ ᱱᱚᱣᱟ ᱥᱟᱨᱱᱟ ᱢᱤᱰᱤᱭᱟ ᱛᱩᱞᱩᱡ ᱥᱟᱹᱜᱟᱹᱭ ᱡᱚᱲᱟᱣ ᱠᱟᱛᱮᱫ ᱢᱮᱱᱟᱜ ᱟᱠᱟᱫ ᱵᱚᱱᱟ ᱟᱨ ᱵᱚᱱ ᱧᱮᱞᱮᱫ ᱛᱟᱵᱚᱱᱟ, ᱡᱚᱛᱚ ᱠᱚᱜᱮ ᱵᱚᱱ ᱩᱭᱦᱟᱹᱨ ᱟᱹᱪᱩᱨ ᱵᱤᱪᱟᱹᱨ ᱢᱟ ᱡᱮ ᱦᱟᱺᱰᱤ ᱯᱟᱹᱨᱣᱟᱹ ᱪᱮ ᱱᱚᱝᱠᱟ ᱢᱤᱫᱴᱟᱝ ᱛᱤᱱᱟᱹᱜ ᱜᱟᱱ ᱠᱩᱯᱨᱚᱛᱷᱟ ᱠᱚ ᱟᱵᱚ ᱛᱟᱞᱟᱨᱮ ᱛᱤᱱᱟᱹᱜ ᱵᱮᱥᱚᱜ ᱠᱟᱱᱟ ᱪᱮ ᱵᱟᱹᱲᱤᱡᱚᱜ ᱠᱟᱱᱟ᱾ ᱡᱩᱫᱤ ᱜᱮ ᱵᱟᱹᱲᱤᱡᱚᱜ ᱠᱟᱱᱟ, ᱤᱱᱟᱹᱠᱷᱟᱱ ᱵᱟᱹᱲᱤᱡᱚᱜ ᱞᱮᱠᱟᱱ ᱯᱨᱚᱛᱷᱟ ᱠᱚᱫᱚ ᱞᱮᱵᱮᱫ ᱞᱚᱴᱚᱢ ᱠᱟᱛᱮᱱ, ᱵᱩᱜᱤ ᱯᱨᱚᱛᱷᱟ ᱟᱯᱱᱟᱨ ᱠᱟᱛᱮᱱ, ᱵᱩᱜᱤ ᱟᱹᱨᱤᱪᱟᱹᱞᱤ ᱟᱯᱱᱟᱨ ᱠᱟᱛᱮᱱ, ᱥᱚᱢᱟᱡᱽ ᱥᱩᱫᱷᱟᱹᱨ ᱥᱟᱶᱛᱮ ᱥᱚᱢᱟᱡᱽ ᱛᱟᱵᱚᱱ ᱞᱟᱦᱟᱱᱛᱤ ᱦᱚᱨ ᱰᱟᱦᱟᱨ ᱛᱮ ᱤᱫᱤ ᱞᱟᱹᱜᱤᱫ ᱛᱮ ᱟᱵᱚ ᱥᱟᱱᱟᱢ ᱠᱚᱵᱚᱱ ᱟᱺᱜᱤᱵᱷᱟᱹᱨᱚᱜᱼᱟ ᱢᱮᱱᱛᱮ ᱟᱹᱞᱤᱧ ᱠᱟᱛᱷᱟ ᱢᱮᱱ ᱠᱟᱛᱮ ᱱᱚᱰᱮ ᱜᱮᱞᱤᱧ ᱠᱮᱪᱮᱫᱮᱜᱼᱟ᱾ ᱢᱟ ᱟᱵᱚ ᱱᱚᱣᱟ ᱥᱟᱨᱱᱟ ᱢᱤᱰᱤᱭᱟ ᱛᱩᱞᱩᱡ ᱥᱟᱱᱟᱢ ᱠᱚ ᱡᱩᱲᱟᱹᱭ ᱨᱮ ᱛᱟᱦᱮᱸ ᱠᱚᱜ ᱛᱟᱵᱚᱱ ᱯᱮ ᱟᱨ ᱟᱵᱚ ᱢᱮᱱᱫᱚ ᱟᱵᱚᱣᱟᱜ ᱥᱚᱢᱟᱡᱽ ᱞᱟᱦᱟᱱᱛᱤ ᱞᱮᱠᱟᱱ ᱵᱮᱣᱨᱟ ᱠᱚ ᱥᱟᱨᱟ ᱵᱮᱲᱮ ᱟᱯᱮ ᱛᱟᱞᱟᱨᱮ ᱥᱮᱴᱮᱨ ᱠᱚᱜ ᱢᱟ ᱢᱮᱱᱛᱮ ᱟᱹᱞᱤᱧ ᱞᱤᱧ ᱟᱥᱟᱭᱟ᱾ ᱢᱟ ᱥᱟᱱᱟᱢ ᱠᱚ ᱛᱟᱞᱟᱨᱮ ᱵᱤᱫᱟᱹᱭ᱾